ᱟᱭᱥᱤ ᱠᱷᱩᱫ ᱟᱞᱮ ᱥᱚᱸᱜᱮ ᱛᱟᱦᱮᱸ ᱠᱟᱱᱟᱭ, ᱥᱟᱨᱟᱫᱤᱱ ᱜᱮ ᱛᱟᱦᱮᱸ ᱠᱟᱱᱟᱭ᱾ ᱯᱨᱚᱛᱷᱚᱢᱚᱛᱚ 144 ᱵᱟᱦᱟᱱᱟ ᱩᱫᱩᱜ ᱠᱟᱛᱮ ᱟᱞᱮ ᱫᱚ ᱠᱳᱱᱳ ᱢᱚᱛᱮ ᱵᱷᱤᱛᱤᱨ ᱪᱟᱞᱟᱣ ᱦᱚᱪᱚ ᱠᱚ ᱵᱟᱭ ᱪᱟᱞᱟᱣ ᱦᱚᱪᱚ ᱠᱟᱱ ᱛᱟᱦᱮᱸᱫ᱾ ᱚᱱᱮᱠᱴᱟ ᱯᱨᱟᱭ ᱡᱳᱨ ᱯᱩᱨᱵᱚᱠ ᱢᱟᱱᱮ ᱵᱚᱛᱚᱨ ᱩᱯᱮᱠᱠᱷᱟ ᱠᱟᱛᱮ ᱵᱚᱞᱚ ᱦᱩᱭ ᱠᱟᱱ ᱛᱟᱞᱮᱭᱟ᱾ ᱟᱨ ᱱᱩᱠᱩᱣᱟᱜ ᱢᱤᱫᱴᱟᱝ ᱮᱭ ᱢᱩᱦᱩᱨᱛᱮ ᱢᱮᱱ ᱡᱟᱦᱟᱸ ᱪᱤᱱᱛᱟ, ᱚᱱᱟ ᱵᱷᱤᱛᱤᱨ ᱨᱮ ᱦᱚᱲ ᱠᱚ ᱵᱚᱞᱚ ᱠᱟᱱᱟ ᱥᱮ ᱠᱷᱚᱵᱚᱨ ᱠᱚ ᱧᱟᱢᱟ᱾ ᱮᱠᱪᱩᱭᱮᱞᱤ ᱱᱚᱣᱟ ᱜᱷᱚᱴᱚᱱᱟᱨ ᱯᱮᱪᱷᱚᱱᱮ ᱡᱮ ᱯᱩᱞᱤᱥ ᱯᱨᱚᱥᱟᱥᱚᱱᱟᱜ ᱢᱚᱫᱚᱛ ᱢᱮᱱᱟᱜᱼᱟ, ᱱᱤᱭᱟᱹ ᱫᱚ ᱯᱚᱨᱤᱥᱠᱟᱨ ᱫᱟᱜ ᱞᱮᱠᱟ ᱵᱩᱡᱷᱟᱹᱜ ᱠᱟᱱᱟ᱾ ᱟᱭᱥᱤ ᱪᱷᱚᱵᱤ ᱰᱤᱞᱤᱴ ᱠᱟᱫᱟ ᱡᱟᱦᱟᱸ ᱯᱩᱭᱞᱩ ᱨᱮ ᱥᱟᱱᱟᱢ ᱠᱚ ᱥᱟᱹᱜᱩᱱ ᱡᱚᱦᱟᱨ, ᱟᱥᱚᱜ ᱥᱟᱱᱟᱢ ᱠᱚ ᱱᱟᱯᱟᱭ ᱢᱮᱱᱟᱜ ᱵᱚᱱᱟ᱾ ᱡᱟᱦᱟᱸ ᱞᱮᱠᱟ ᱱᱤᱛ ᱠᱷᱚᱵᱚᱨ ᱟᱵᱚ ᱥᱟᱢᱟᱝ ᱨᱮ ᱦᱤᱡᱩᱜ ᱠᱟᱱᱟ, ᱫᱚᱢᱮ ᱛᱮᱫ ᱜᱮ ᱫᱩᱠᱷᱟᱹᱛ ᱠᱷᱚᱵᱚᱨ, ᱡᱟᱦᱟᱸ ᱫᱚ ᱩᱛᱛᱚᱨ ᱫᱤᱱᱟᱡᱽᱯᱩᱨ ᱨᱮᱱᱟᱜ ᱪᱚᱯᱲᱟ ᱵᱞᱚᱠ ᱨᱮ, ᱡᱟᱦᱟᱸ ᱫᱚ ᱟᱢᱵᱟᱲᱤ ᱞᱚᱫᱷᱟᱵᱟᱲᱤ ᱨᱮ ᱥᱟᱱᱛᱟᱲ ᱪᱮᱛᱟᱱ ᱨᱮ ᱫᱚᱢᱮ ᱛᱮᱫ ᱜᱮ ᱱᱟᱦᱟᱪᱟᱨ ᱦᱩᱭᱩᱜ ᱠᱟᱱᱟ᱾ ᱡᱟᱦᱟᱸ ᱞᱮᱠᱟ ᱵᱚᱱ ᱵᱟᱲᱟᱭ ᱜᱮᱭᱟ ᱡᱮ 21 ᱛᱟᱹᱨᱤᱠᱷ ᱩᱱᱠᱩ ᱪᱮᱛᱟᱱ ᱨᱮ ᱫᱚᱢᱮ ᱛᱮᱫ ᱜᱮ ᱜᱩᱞᱤ ᱪᱟᱹᱞᱩ ᱠᱟᱱᱟ᱾ ᱚᱱᱟ ᱛᱟᱭᱚᱢ ᱜᱮ 22 ᱛᱟᱹᱨᱤᱠᱷ ᱨᱚᱢᱮᱥ ᱜᱚᱢᱠᱮ ᱛᱟᱠᱚ, ᱚᱱᱟ ᱥᱟᱶᱛᱮ ᱰᱚᱠᱴᱚᱨ ᱨᱚᱢᱮᱥ ᱜᱚᱢᱠᱮ, ᱚᱱᱟ ᱥᱟᱶᱛᱮ ᱯᱟᱨᱜᱟᱱᱟ ᱢᱚᱦᱚᱞ ᱦᱚᱸᱠᱚ ᱥᱮᱴᱮᱨ ᱠᱚ ᱛᱟᱦᱮᱸ ᱠᱟᱱᱟ ᱥᱮ ᱚᱸᱰᱮ ᱠᱚ ᱥᱮᱱ ᱞᱮᱱ ᱛᱟᱦᱮᱸ ᱨᱮ, ᱢᱮᱱᱠᱷᱟᱱ ᱚᱸᱰᱮᱱᱟᱜ ᱡᱟᱦᱟᱸ ᱯᱚᱨᱤᱥᱛᱷᱤᱛᱤ, ᱚᱱᱟ ᱠᱚ ᱤᱫᱤ ᱠᱟᱛᱮ ᱯᱟᱨᱜᱟᱱᱟ ᱢᱚᱦᱚᱞᱟᱜ, ᱚᱱᱟ ᱥᱟᱶᱛᱮ ᱟᱵᱚ ᱥᱟᱶᱛᱮ ᱱᱤᱛ ᱡᱚᱯᱲᱟᱣ ᱨᱮ ᱢᱮᱱᱟᱜ ᱠᱤᱱᱟ ᱦᱟᱸᱜ ᱰᱚᱠᱴᱚᱨ ᱨᱚᱢᱮᱥ ᱜᱚᱢᱠᱮ ᱛᱟᱹᱠᱤᱱ, ᱱᱩᱠᱩ ᱠᱚᱣᱟᱜ ᱥᱴᱮᱯ ᱪᱮᱫ ᱠᱟᱱᱟ, ᱚᱠᱟ ᱞᱮᱠᱟ ᱵᱷᱟᱵᱛᱮ ᱠᱚ ᱩᱭᱦᱟᱹᱨ ᱟᱠᱟᱫᱟ ᱠᱚ ᱟᱹᱭᱩᱨ ᱫᱟᱨᱟᱢ ᱠᱚᱣᱟ, ᱱᱚᱣᱟ ᱠᱚ ᱤᱫᱤ ᱠᱟᱛᱮ ᱵᱚᱱ ᱠᱟᱛᱷᱟᱜᱼᱟ᱾ ᱜᱚᱢᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱡᱚᱦᱟᱨ᱾ ᱮᱠᱟᱞ᱾ ᱜᱚᱢᱠᱮ, ᱡᱟᱦᱟᱸ ᱞᱮᱠᱟ ᱦᱚᱞᱟ ᱯᱮ ᱥᱮᱱ ᱞᱮᱱᱟ, ᱡᱟᱦᱟᱸ ᱫᱚ ᱪᱚᱯᱲᱟ ᱵᱞᱚᱠ ᱨᱮᱱᱟᱜ, ᱡᱟᱦᱟᱸ ᱫᱚ ᱟᱢᱵᱟᱲᱤ ᱞᱚᱛᱟᱵᱟᱲᱤ ᱟᱛᱩ ᱨᱮ, ᱟᱨ ᱚᱸᱰᱮ ᱡᱟᱦᱟᱸ ᱞᱮᱠᱟ ᱥᱤᱪᱩᱭᱮᱥᱚᱱ ᱧᱮᱞᱚᱜ ᱠᱟᱱᱟ ᱡᱮ ᱥᱟᱱᱛᱟᱲ ᱪᱮᱛᱟᱱ ᱨᱮ ᱫᱚᱢᱮ ᱱᱟᱦᱟᱪᱟᱨ, ᱮᱱᱠᱷᱟᱱ ᱟᱯᱮ ᱥᱮᱱ ᱠᱟᱛᱮ ᱪᱮᱫ ᱠᱚᱯᱮ ᱧᱮᱞ ᱠᱮᱫᱟ? ᱡᱟᱦᱟᱸ ᱞᱮᱠᱟ ᱚᱸᱰᱮ ᱠᱷᱚᱱᱟᱜ ᱧᱮᱞᱚᱜ ᱠᱟᱱᱟ ᱚᱱᱠᱟ ᱜᱮ, ᱥᱮ ᱚᱱᱟ ᱠᱷᱚᱱᱟᱜ ᱟᱨᱦᱚᱸ ᱮᱴᱟᱜ ᱨᱚᱠᱚᱢ? ᱮᱠᱷᱚᱱ ᱪᱟᱞᱟᱣ ᱠᱟᱛᱮ ᱡᱟᱦᱟᱸ ᱞᱮ ᱧᱮᱞ ᱠᱮᱫᱟ, ᱚᱸᱰᱮᱱ ᱡᱟᱦᱟᱸᱭ ᱚᱱᱛᱚᱛᱚ 56 ᱴᱤ ᱞᱮᱠᱟ ᱡᱟᱦᱟᱸ ᱯᱚᱨᱤᱵᱟᱨ ᱢᱮᱱᱟᱜᱼᱟ, ᱚᱲᱟᱜ ᱫᱩᱣᱟᱹᱨ ᱡᱟᱦᱟᱸᱭ ᱢᱮᱱᱟᱜᱼᱟ, ᱱᱩᱠᱩᱣᱟᱜ ᱢᱟᱱᱮ ᱚᱲᱟᱜ ᱨᱮ ᱥᱮᱸᱜᱮᱞ ᱡᱩᱞ ᱯᱚᱨᱤᱯᱨᱮᱠᱠᱷᱤᱛᱮ ᱱᱤᱛᱚᱜ ᱫᱚ ᱚᱲᱟᱜ ᱨᱮ ᱪᱮᱫ ᱠᱷᱟᱱ ᱪᱮᱫ ᱜᱮ ᱵᱟᱹᱱᱩᱜ ᱛᱟᱠᱚᱣᱟ᱾ ᱡᱚᱢ ᱧᱩ ᱯᱚᱨᱡᱚᱱᱛᱚ ᱵᱟᱹᱱᱩᱜᱼᱟ, ᱯᱞᱟᱥ ᱦᱩᱭᱩᱜ ᱠᱟᱱᱟ ᱚᱲᱟᱜ ᱨᱮ ᱢᱟᱱᱮ ᱪᱮᱫ ᱠᱚ ᱢᱮᱛᱟᱜᱼᱟ, ᱢᱮᱨᱚᱢ ᱰᱟᱝᱨᱤ ᱪᱤᱞᱤ ᱜᱮ ᱵᱟᱹᱱᱩᱜ ᱠᱚ ᱛᱟᱠᱚᱣᱟ᱾ ᱡᱚᱛᱚ ᱠᱷᱚᱱ ᱢᱮᱱ ᱱᱤᱛᱚᱜ ᱡᱟᱦᱟᱸ ᱫᱚᱨᱠᱟᱨ ᱱᱤᱭᱟᱹ ᱢᱩᱦᱩᱨᱛᱮ, ᱡᱚᱛᱚ ᱠᱷᱚᱱ ᱯᱟᱹᱭᱞᱟᱹ ᱡᱮᱠᱳᱱᱳ ᱦᱚᱲᱟᱜ ᱢᱟᱱᱮ ᱠᱷᱟᱫᱽᱫᱚ ᱟᱜᱮ ᱫᱚᱨᱠᱟᱨ, ᱡᱚᱢ ᱪᱷᱟᱲᱟ ᱫᱚ ᱟᱵᱚ ᱫᱚ ᱵᱟᱵᱚᱱ ᱵᱟᱧᱪᱟᱣ ᱫᱟᱲᱮᱭᱟᱜᱼᱟ᱾ ᱛᱟᱨ ᱥᱟᱛᱷᱮ ᱡᱟᱦᱟᱸᱭ ᱠᱚ ᱚᱥᱩᱥᱛᱷᱚ ᱠᱟᱱᱟ ᱱᱩᱠᱩ ᱞᱟᱹᱜᱤᱫ ᱛᱮ ᱠᱤᱪᱷᱩ ᱢᱮᱰᱤᱥᱤᱱ, ᱨᱟᱱ, ᱱᱚᱣᱟ ᱠᱚ ᱫᱚᱨᱠᱟᱨ ᱢᱮᱱᱟᱜᱼᱟ᱾ ᱮᱠᱷᱚᱱ ᱟᱞᱮ ᱫᱚ ᱦᱚᱞᱟ ᱡᱚᱠᱷᱚᱱ ᱥᱤᱪᱩᱭᱮᱥᱚᱱ, ᱡᱚᱠᱷᱚᱱ ᱟᱞᱮ ᱫᱚ ᱵᱟᱝᱞᱮ ᱵᱟᱲᱟᱭ ᱛᱟᱦᱮᱸᱫ ᱡᱮ ᱚᱸᱰᱮ ᱪᱮᱫ ᱞᱮᱠᱟ, ᱢᱟᱱᱮ ᱪᱮᱫ ᱞᱮᱠᱟ ᱠᱚᱱᱰᱤᱥᱚᱱ ᱛᱟᱦᱮᱸ ᱠᱟᱱᱟ, ᱮᱵᱚᱝ ᱟᱞᱮ ᱥᱟᱛᱮ ᱦᱚᱸ ᱚᱱᱠᱟ ᱚᱨᱛᱷᱮ ᱫᱚ ᱥᱮᱨᱚᱠᱚᱢ ᱴᱟᱠᱟ ᱯᱚᱭᱥᱟ ᱟᱛᱮ ᱫᱚ ᱟᱞᱮ ᱵᱟᱞᱮ ᱦᱮᱡ ᱠᱟᱱᱟ, ᱠᱤᱝᱵᱟ ᱠᱷᱟᱫᱽᱫᱚ ᱥᱟᱢᱚᱜᱨᱤ ᱟᱛᱮ᱾ ᱡᱚᱛᱚ ᱠᱷᱚᱱ ᱯᱳᱭᱞᱳ ᱡᱟᱦᱟᱸ ᱫᱚᱨᱠᱟᱨ ᱦᱩᱭᱩᱜ ᱠᱟᱱᱟ, ᱯᱳᱭᱞᱳ ᱱᱩᱠᱩ ᱞᱟᱹᱜᱤᱫ ᱛᱮ ᱢᱤᱫᱴᱮᱱ ᱡᱚᱢ ᱨᱮᱱᱟᱜ ᱯᱚᱨᱡᱟᱯᱛᱚ ᱵᱮᱵᱚᱥᱛᱷᱟ᱾ ᱜᱷᱚᱴᱚᱱᱟ ᱨᱮᱱᱟᱜ 36 ᱜᱷᱚᱱᱴᱟ, 35 ᱜᱷᱚᱱᱴᱟ, ᱢᱟᱱᱮ ᱯᱨᱟᱭ ᱚᱞᱨᱮᱰᱤ 36 ᱜᱷᱚᱱᱴᱟ ᱯᱚᱨᱮও ᱮᱯᱷᱟᱭᱟᱨ ᱵᱟᱝ ᱦᱩᱭ ᱠᱟᱱᱟ᱾ ᱟᱞᱮ ᱪᱟᱞᱟᱣ ᱠᱟᱛᱮ ᱮᱯᱷᱟᱭᱟᱨ ᱡᱮᱢᱚᱱ ᱞᱮ ᱠᱚᱨᱟᱣ ᱦᱚᱪᱚ ᱠᱮᱫᱟ, ᱛᱮᱢᱚᱱ ᱡᱟᱦᱟᱸ ᱫᱚᱨᱠᱟᱨ ᱠᱟᱱᱟ ᱡᱚᱢ ᱮᱢ ᱨᱮᱱᱟᱜ ᱥᱟᱢᱟᱱᱱᱚ ᱠᱤᱪᱷᱩ, ᱡᱮᱴᱩᱠᱩ ᱡᱚᱢ, ᱡᱮᱦᱮᱛᱩ ᱢᱟᱨᱠᱮᱴ ᱠᱚ ᱥᱟᱺᱜᱤᱧ ᱜᱮᱭᱟ, ᱡᱚᱢ ᱫᱚ ᱠᱤᱱᱛᱩ ᱟᱞᱮ ᱫᱚ ᱠᱤᱱᱛᱩ ᱠᱳᱱᱳ ᱨᱚᱠᱚᱢ ᱵᱷᱟᱵᱮ ᱟᱞᱮ ᱦᱚᱸ ᱵᱟᱝᱞᱮ ᱮᱢ ᱫᱟᱲᱮ ᱠᱮᱫ ᱠᱚᱣᱟ, ᱟᱞᱮ ᱱᱤᱡᱮᱨᱟᱜ ᱦᱚᱸ ᱡᱚᱢ ᱫᱚ ᱵᱟᱝ ᱦᱩᱭ ᱠᱟᱱᱟ᱾ ᱱᱤᱭᱟᱹ ᱢᱩᱦᱩᱨᱛᱮ ᱩᱱᱠᱩ ᱴᱷᱮᱱ ᱡᱷᱚᱛᱚ ᱠᱷᱚᱱ ᱵᱮᱥᱤ ᱡᱟᱦᱟᱸ ᱫᱚᱨᱠᱟᱨ ᱠᱟᱱᱟ, ᱵᱟᱨᱭᱟ ᱯᱮᱭᱟ ᱡᱮᱴᱩᱠᱩ ᱦᱳᱠ, ᱢᱤᱫᱴᱟᱝ ᱵᱟᱨᱭᱟ ᱠᱟᱛᱮ ᱡᱩᱫᱤ ᱞᱩᱜᱽᱲᱤ, ᱢᱟᱱᱮ ᱫᱷᱩᱛᱤ ᱦᱳᱠ, ᱞᱩᱝᱜᱤ ᱦᱳᱠ, ᱜᱟᱢᱪᱷᱟ, ᱟᱨ ᱥᱟᱛᱮ ᱦᱩᱭᱩᱜ ᱠᱟᱱᱟ ᱢᱚᱴᱟᱢᱩᱴᱤ ᱡᱚᱢᱟᱜ, ᱠᱟᱨᱚᱱ ᱡᱚᱢ ᱟᱨ ᱠᱟᱯᱚᱲ ᱪᱳᱯᱚᱲ ᱪᱷᱟᱲᱟ ᱫᱚ ᱵᱟᱧᱪᱟᱣ ᱢᱩᱥᱠᱤᱞ ᱜᱮᱭᱟ᱾ ᱛᱟᱨᱯᱚᱨ ᱪᱮᱫ ᱵᱚᱱ ᱪᱤᱠᱟᱹᱭᱟ ᱚᱱᱟ ᱫᱚ ᱯᱚᱨᱮ ᱵᱚᱱ ᱪᱤᱱᱛᱟᱹᱭᱟ᱾ ᱮᱠᱟᱞ᱾ ᱚᱱᱟ ᱥᱟᱶᱛᱮ ᱜᱚᱝᱠᱮ, ᱡᱟᱦᱟᱸ ᱞᱮᱠᱟ ᱢᱮᱱ ᱠᱮᱫᱟᱢ ᱡᱮ FIR ᱵᱟᱝ ᱦᱩᱭ ᱟᱠᱟᱱ ᱛᱟᱦᱮᱸᱫ, FIR ᱫᱚ ᱪᱮᱫᱟᱜ ᱵᱟᱝ ᱦᱩᱭ ᱟᱠᱟᱱ ᱛᱟᱦᱮᱸᱫ? ᱮᱠᱷᱚᱱ ᱜᱨᱟᱢᱵᱟᱥᱤ ᱵᱟᱨᱮ ᱵᱟᱨᱮ ᱟᱛᱳ ᱨᱮᱱ ᱦᱚᱲ ᱡᱟᱦᱟᱸ ᱠᱚ ᱞᱟᱹᱭ ᱮᱫᱟ ᱡᱮ ᱵᱟᱨᱮ ᱵᱟᱨᱮ ᱛᱷᱟᱱᱟ ᱞᱮ ᱪᱟᱞᱟᱣ ᱠᱟᱱᱟ, ᱚᱡᱚᱥᱨᱚ ᱵᱟᱨ ᱞᱮ ᱪᱟᱞᱟᱣ ᱠᱟᱱᱟ, ᱠᱤᱱᱛᱩ FIR ᱫᱚ ᱵᱟᱠᱚ ᱦᱟᱛᱟᱣ ᱠᱟᱫᱟ᱾ ᱟᱨ IC ᱠᱷᱳᱫ ᱟᱞᱮ ᱥᱚᱸᱜᱮ ᱛᱟᱦᱮᱸ ᱠᱟᱱᱟᱭ, ᱥᱟᱨᱟᱫᱤᱱ ᱜᱮ ᱛᱟᱦᱮᱸ ᱠᱟᱱᱟᱭ᱾ ᱯᱨᱚᱛᱷᱚᱢᱚᱛᱚ 144 ᱵᱟᱦᱟᱱᱟ ᱩᱫᱩᱜ ᱠᱟᱛᱮ ᱟᱞᱮ ᱫᱚ ᱠᱳᱱᱳ ᱢᱚᱛᱮ ᱵᱷᱤᱛᱤᱨ ᱪᱟᱞᱟᱣ ᱦᱚᱪᱚ ᱜᱮ ᱵᱟᱭ ᱪᱟᱞᱟᱣ ᱦᱚᱪᱚ ᱠᱟᱱ ᱛᱟᱦᱮᱸᱫ᱾ ᱚᱱᱮᱠᱴᱟ ᱯᱨᱟᱭ ᱡᱳᱨᱯᱩᱨᱵᱚᱠ ᱢᱟᱱᱮ ᱵᱚᱛᱚᱨ ᱩᱯᱮᱠᱠᱷᱟ ᱠᱟᱛᱮ ᱵᱚᱞᱚ ᱦᱩᱭ ᱠᱟᱱ ᱛᱟᱞᱮᱭᱟ᱾ ᱠᱟᱨᱚᱱ ᱱᱩᱠᱩᱣᱟᱜ ᱢᱤᱫᱴᱟᱝ ᱮᱭ ᱢᱩᱦᱩᱨᱛᱮ ᱢᱮᱱ ᱡᱟᱦᱟᱸ ᱪᱤᱱᱛᱟ, ᱚᱱᱟ ᱵᱷᱤᱛᱤᱨ ᱨᱮ ᱦᱚᱲ ᱠᱚ ᱵᱚᱞᱚ ᱠᱟᱱᱟ ᱥᱮ ᱠᱷᱚᱵᱚᱨ ᱠᱚ ᱧᱟᱢᱟ, ᱮᱠᱪᱩᱭᱮᱞᱤ ᱱᱚᱣᱟ ᱜᱷᱚᱴᱚᱱᱟᱨ ᱯᱮᱪᱷᱚᱱᱮ ᱡᱮ ᱯᱩᱞᱤᱥ ᱯᱨᱚᱥᱟᱥᱚᱱᱟᱜ ᱢᱚᱫᱚᱛ ᱢᱮᱱᱟᱜᱼᱟ, ᱱᱤᱭᱟᱹ ᱫᱚ ᱯᱚᱨᱤᱥᱠᱟᱨ ᱫᱟᱜ ᱞᱮᱠᱟ ᱵᱩᱡᱷᱟᱹᱜ ᱠᱟᱱᱟ᱾ IC ᱪᱷᱚᱵᱤ ᱰᱤᱞᱤᱴ ᱠᱟᱫᱟ, ᱡᱟᱦᱟᱸ ᱫᱚ ᱦᱩᱭᱩᱜ ᱠᱟᱱᱟ ᱚᱸᱰᱮᱱ ᱠᱩᱲᱤ ᱜᱤᱫᱽᱨᱟᱹ ᱩᱱᱠᱩ ᱩᱫᱩᱜ ᱩᱫᱩᱜ ᱛᱮᱠᱚ ᱞᱟᱹᱭ ᱮᱫᱟ, ᱡᱟᱦᱟᱸ ᱪᱷᱚᱵᱤ ᱠᱚ ᱛᱩᱞᱟᱹᱣ ᱛᱟᱦᱮᱸᱫ ᱚᱱᱟ ᱠᱚ ᱠᱷᱩᱫ ᱱᱤᱡᱮ ᱰᱤᱞᱤᱴ ᱠᱟᱫᱟᱭ, ᱢᱳᱵᱟᱭᱤᱞ ᱮ ᱨᱮᱡ ᱠᱟᱫ ᱠᱚᱣᱟ᱾ ᱜᱚᱱᱚᱛᱟᱱᱛᱨᱤᱠ ᱡᱩᱜᱮ ᱜᱚᱱᱚᱛᱟᱱᱛᱨᱤᱠ ᱵᱷᱟᱵᱮ ᱢᱤᱫᱴᱟᱝ ᱤᱭᱟᱹ ᱢᱟᱱᱮ ᱤᱱᱥᱤᱰᱮᱱᱥ ᱩᱫᱩᱜ ᱨᱮᱱᱟᱜ ᱠᱷᱚᱢᱚᱛᱟ ᱤᱭᱟᱹ ᱡᱷᱚᱛᱚ ᱦᱚᱲᱟᱜ ᱜᱮ ᱢᱮᱱᱟᱜᱼᱟ, ᱪᱮᱫ ᱜᱷᱚᱴᱟᱜ ᱠᱟᱱᱟ᱾ ᱠᱟᱡᱮᱭ ᱡᱮᱨᱚᱠᱚᱢ ᱵᱷᱟᱵᱮ ᱛᱷᱟᱱᱟ ᱛᱷᱮᱠᱮ ᱯᱨᱚᱥᱟᱥᱚᱱᱤᱠ ᱠᱳᱱᱳ ᱨᱚᱠᱚᱢ FIR ᱵᱟᱠᱚ ᱦᱟᱛᱟᱣ ᱠᱟᱫ ᱛᱟᱠᱚᱣᱟ, ᱥᱮᱨᱚᱠᱚᱢ ᱵᱷᱟᱵᱮ BDO ᱠᱤᱝᱵᱟ ᱠᱳᱱᱳ ᱨᱚᱠᱚᱢ ᱡᱟᱭᱜᱟ ᱠᱷᱚᱱ ᱜᱮ ᱢᱤᱫ ᱵᱮᱲᱟ ᱡᱚᱢ ᱨᱮᱱᱟᱜ ᱵᱮᱵᱚᱥᱛᱷᱟ ᱦᱚᱸ ᱵᱟᱠᱚ ᱠᱚᱨᱟᱣ ᱠᱟᱫᱟ᱾ ᱟᱨ ᱟᱞᱮ ᱦᱚᱸ ᱱᱚᱣᱟ ᱵᱷᱟᱵ ᱫᱚ ᱟᱨ ᱵᱟᱝᱞᱮ ᱛᱳᱭᱨᱤ ᱛᱟᱦᱮᱸ ᱠᱟᱱᱟ ᱡᱮ ᱱᱚᱰᱮ ᱱᱩᱱᱟᱹᱜ ᱜᱟᱱ ᱠᱷᱟᱨᱟᱯ ᱚᱵᱚᱥᱛᱷᱟ ᱢᱮᱱᱟᱜᱼᱟ᱾ ᱡᱷᱚᱛᱚ ᱠᱷᱚᱱ ᱢᱮᱱ ᱦᱩᱭᱩᱜ ᱠᱟᱱᱟ ᱩᱱᱠᱩ ᱢᱮᱫ ᱫᱟᱜ ᱪᱷᱟᱲᱟ ᱩᱱᱠᱩ ᱴᱷᱮᱱ ᱱᱤᱛᱚᱜ ᱯᱩᱸᱡᱤ ᱫᱚ ᱪᱮᱫ ᱜᱮ ᱵᱟᱹᱱᱩᱜᱼᱟ᱾ ᱮᱠᱟᱞ ᱜᱚᱝᱠᱮ, ᱚᱱᱟ ᱥᱟᱶᱛᱮ ᱦᱟᱸᱜ ᱡᱟᱦᱟᱸ ᱞᱮᱠᱟ ᱟᱹᱵᱤᱱ ᱢᱤᱫ ᱰᱚᱠᱴᱚᱨ ᱠᱟᱱᱟ ᱵᱤᱱ, ᱚᱱᱟ ᱥᱟᱶᱛᱮ ᱢᱮᱰᱤᱥᱤᱱ ᱥᱟᱯᱳᱨᱴ ᱠᱚ ᱚᱠᱟ ᱞᱮᱠᱟ ᱵᱤᱱ ᱜᱚᱲᱚ ᱜᱚᱯᱚᱲᱚ ᱥᱮ ᱚᱠᱟ ᱞᱮᱠᱟ ᱵᱤᱱ ᱩᱭᱦᱟᱹᱨ ᱟᱠᱟᱫᱟ? ᱢᱮᱰᱤᱥᱤᱱ ᱥᱟᱯᱳᱨᱴ ᱤᱫᱤ ᱠᱟᱛᱮ ᱡᱟᱦᱟᱸ ᱜᱚᱞᱯᱚ ᱦᱩᱭᱩᱜ ᱠᱟᱱᱟ, ᱮᱠᱷᱚᱱ ᱱᱤᱛᱚᱜ ᱫᱚ ᱦᱩᱭᱩᱜ ᱠᱟᱱᱟ ᱥᱤᱞᱤᱜᱩᱲᱤ ᱡᱟᱦᱟᱸᱭ ᱵᱷᱚᱨᱛᱤ ᱢᱮᱱᱟᱜ ᱠᱚᱣᱟ, ᱥᱤᱞᱤᱜᱩᱲᱤ ᱨᱮ, ᱥᱤᱞᱤᱜᱩᱲᱤ ᱡᱟᱦᱟᱸᱭ ᱮᱰᱢᱤᱥᱚᱱ ᱢᱮᱱᱟᱜ ᱠᱚᱣᱟ, ᱱᱩᱠᱩ ᱮᱰᱢᱤᱥᱚᱱ ᱯᱮᱥᱮᱱᱴ ᱠᱚᱫᱚ ᱦᱩᱭᱩᱜ ᱠᱟᱱᱟ ᱱᱚᱰᱮ ᱧᱮᱞ ᱠᱟᱛᱮ, ᱱᱚᱰᱮ ᱤᱧ ᱧᱮᱞᱮᱫ ᱠᱚᱣᱟ, ᱧᱮᱞ ᱠᱟᱛᱮ ᱡᱚᱛᱚᱴᱟ ᱦᱮᱞᱯ ᱜᱟᱱᱚᱜ ᱠᱟᱱᱟ ᱠᱚᱨᱟᱣ ᱦᱩᱭᱩᱜ ᱠᱟᱱᱟ᱾ ᱵᱟᱠᱤ ᱤᱧ ᱥᱤᱞᱤᱜᱩᱲᱤ ᱠᱷᱚᱱ ᱢᱚᱴᱟᱢᱩᱴᱤ ᱵᱮᱠ ᱨᱟᱥᱛᱟ ᱜᱟᱯᱟ ᱫᱚ ᱵᱟᱝ ᱢᱮᱭᱟᱝ ᱦᱚᱭᱛᱳ ᱵᱮᱠ ᱫᱟᱹᱧ᱾ ᱤᱧ ᱪᱟᱞᱟᱣ ᱨᱟᱥᱛᱟ ᱨᱮ ᱛᱤᱱᱟᱹᱜᱴᱟ ᱠᱷᱟᱱ ᱢᱮᱰᱤᱠᱮᱞ ᱥᱟᱯᱳᱨᱴ ᱮᱢ ᱜᱟᱱᱚᱜᱼᱟ, ᱟᱛᱳ ᱨᱮ ᱠᱮᱢᱯ ᱠᱚᱨᱮᱱᱟᱜ ᱫᱚᱨᱠᱟᱨ ᱢᱮᱱᱟᱜᱼᱟ, ᱴᱷᱤᱠ ᱟᱪᱷᱮ, ᱢᱮᱰᱤᱥᱤᱱ ᱯᱚᱭᱥᱟ ᱨᱮᱱᱟᱜ ᱫᱚᱨᱠᱟᱨ ᱢᱮᱱᱟᱜᱼᱟ᱾ ᱚᱱᱟ ᱢᱚᱴᱟᱢᱩᱴᱤ ᱢᱟᱱᱮ ᱥᱤᱞᱤᱜᱩᱲᱤ ᱱᱚᱣᱟ ᱢᱮᱰᱤᱠᱮᱞ ᱠᱚᱞᱮᱡᱽ ᱪᱟᱞᱟᱣ ᱠᱟᱛᱮ ᱜᱮ ᱢᱤᱫᱴᱟᱝ ᱤᱭᱟᱹᱧ ᱠᱚᱨᱟᱣ ᱮᱫᱟ, ᱯᱞᱮᱱᱤᱝ ᱠᱚᱨᱟᱣ ᱮᱫᱟ᱾ ᱡᱟᱭᱦᱳᱠ, ᱢᱤᱫᱴᱟᱝ ᱢᱮᱰᱤᱠᱮᱞ ᱠᱮᱢᱯ ᱨᱮᱱᱟᱜ ᱫᱟᱭᱤᱛᱛᱚ ᱤᱧ ᱦᱟᱛᱟᱣ ᱮᱫᱟ ᱚᱸᱰᱮ᱾ ᱚᱱᱟ ᱥᱟᱶᱛᱮ ᱜᱚᱝᱠᱮ, ᱡᱟᱦᱟᱸ ᱞᱮᱠᱟ ᱚᱸᱰᱮᱱ ᱠᱚ ᱦᱚᱲ ᱠᱚᱣᱟᱜ ᱡᱟᱦᱟᱸ ᱞᱮᱠᱟ ᱞᱟᱹᱭ ᱛᱮᱭᱟᱜ ᱛᱟᱠᱚ ᱡᱮ ᱩᱱᱠᱩ ᱢᱮᱰᱤᱥᱤᱱ ᱥᱟᱯᱳᱨᱴ ᱴᱷᱤᱠ ᱴᱷᱟᱠ ᱚᱸᱰᱮ ᱠᱷᱚᱱᱟᱜ ᱵᱟᱠᱚ ᱧᱟᱢ ᱮᱫᱟ, ᱚᱱᱟ ᱥᱟᱶᱛᱮ ᱡᱮ ᱚᱠᱟ ᱜᱩᱞᱤ ᱠᱚ ᱵᱟᱡᱟᱣ ᱠᱟᱱᱟ ᱠᱚ, ᱚᱠᱟ ᱜᱩᱞᱤ ᱠᱚ ᱵᱚᱞᱚ ᱠᱟᱱᱟ, ᱚᱱᱟ ᱜᱩᱞᱤ ᱠᱚᱦᱚᱸ ᱵᱟᱝ ᱩᱰᱩᱝ ᱠᱟᱛᱮ ᱜᱮ ᱱᱤᱛᱚᱜ ᱪᱷᱩᱴᱤ ᱠᱚ ᱮᱢ ᱟᱠᱟᱫ ᱠᱚᱣᱟ᱾ ᱦᱳᱭ, ᱚᱱᱠᱟᱱᱟᱜ ᱢᱮᱱ, ᱱᱚᱣᱟ ᱠᱚ ᱤᱫᱤ ᱠᱟᱛᱮ ᱪᱮᱫ ᱮᱢ ᱢᱮᱱᱟ? ᱤᱧ ᱪᱟᱞᱟᱜ ᱟᱹᱧ, ᱤᱧ ᱡᱚᱛᱚᱠᱷᱚᱱ ᱱᱤᱡᱮᱛᱮ ᱵᱟᱹᱧ ᱧᱮᱞ ᱮᱫᱟ, ᱡᱮᱢᱚᱱ ᱦᱚᱞᱟ ᱪᱳᱯᱲᱟᱧ ᱦᱮᱡ ᱮᱱᱟ, ᱮᱨᱚᱠᱚᱢ ᱵᱷᱟᱵᱮ ᱮᱠᱴᱩ ᱵᱟᱫᱮ ᱜᱮ ᱤᱧ ᱦᱚᱸᱧ ᱪᱟᱞᱟᱜᱼᱟ ᱢᱮᱰᱤᱠᱮᱞ ᱠᱚᱞᱮᱡᱽ, ᱥᱩᱯᱟᱨᱤᱱᱴᱮᱱᱰᱮᱱᱴ ᱡᱚᱛᱚ ᱜᱩᱞᱳ ᱢᱮᱱᱟᱜ ᱠᱚ ᱛᱟᱵᱚᱱ, ᱩᱱᱠᱩ ᱥᱚᱸᱜᱮ ᱢᱤᱴᱤᱝ ᱠᱚᱨᱟᱣᱟ᱾ ᱦᱮᱸ, ᱯᱮᱥᱮᱱᱴ ᱰᱟᱠᱛᱟᱨ ᱠᱚ ᱥᱟᱶ ᱢᱤᱴ ᱠᱚᱨᱟᱣ ᱠᱟᱛᱮ ᱡᱚᱛᱚᱠᱷᱚᱱ ᱥᱯᱚᱴ ᱵᱟᱹᱧ ᱧᱮᱞ ᱮᱫᱟ, ᱛᱚᱛᱚᱠᱷᱚᱱ ᱱᱚᱣᱟ ᱫᱚ ᱮᱠᱷᱚᱱ ᱟᱯᱮ ᱤᱭᱟᱹ ᱦᱚᱪᱚ, ᱚᱱᱟ ᱫᱚ ᱥᱚᱱᱫᱷᱟ ᱵᱮᱲᱟ ᱠᱚᱛᱮ ᱟᱯᱰᱮᱴ ᱤᱧ ᱮᱢᱚᱜᱼᱟ, ᱟᱹᱭᱩᱵ ᱵᱮᱲᱟ ᱠᱚᱛᱮ, ᱥᱤᱸᱜᱟᱹᱲ ᱵᱮᱲᱟ᱾ ᱮᱠᱟᱞ ᱜᱚᱝᱠᱮ, ᱮᱠᱟᱞ᱾ ᱚᱱᱟ ᱥᱟᱶᱛᱮ ᱦᱟᱸᱜ ᱡᱟᱦᱟᱸ ᱞᱮᱠᱟ ᱛᱮᱦᱮᱧ ᱧᱮᱞᱚᱜ ᱠᱟᱱᱟ ᱡᱮ ᱯᱩᱞᱤᱥ ᱠᱚᱜᱮ ᱚᱸᱰᱮ ᱟᱯᱮ ᱵᱟᱠᱚ ᱵᱚᱞᱚ ᱦᱚᱪᱚ ᱟᱯᱮ ᱠᱟᱱᱟ, ᱮᱱᱠᱷᱟᱱ ᱫᱚ ᱡᱟᱦᱟᱸ ᱫᱚ ᱦᱟᱸᱜ ᱫᱩᱥᱠᱨᱤᱛᱤ ᱢᱮᱱᱟᱜ ᱠᱚᱣᱟ, ᱩᱱᱠᱩ ᱫᱚ ᱢᱟᱱᱮ ᱵᱚᱱᱫᱷᱩᱠ ᱤᱫᱤ ᱠᱟᱛᱮ ᱪᱮᱫ ᱯᱮ ᱢᱚᱱᱮᱭᱮᱫᱟ, ᱱᱚᱣᱟ ᱛᱟᱭᱚᱢ ᱨᱮ ᱥᱚᱨᱠᱟᱨᱟᱜ ᱦᱟᱛ ᱢᱮᱱᱟᱜᱼᱟ? ᱪᱮᱫᱟᱜ ᱥᱮ ᱱᱤᱛᱚᱜ ᱦᱚᱸ ᱥᱚᱨᱠᱟᱨ ᱱᱚᱣᱟ ᱠᱚ ᱤᱫᱤ ᱠᱟᱛᱮ ᱱᱩᱱᱟᱹᱜ ᱢᱟᱨᱟᱝ ᱜᱷᱚᱴᱚᱱᱟ ᱜᱷᱚᱴᱟᱣ ᱮᱱᱟ, ᱠᱟᱛᱷᱟ ᱜᱮ ᱵᱟᱭ ᱢᱮᱱ ᱮᱫᱟᱭ᱾ ᱮᱠᱷᱚᱱ ᱱᱚᱣᱟ ᱱᱤᱭᱮ ᱫᱚ ᱮᱠᱫᱚᱢ 100% ᱛᱚ ᱠᱳᱱᱳ ᱥᱚᱱᱫᱮᱦᱚ ᱫᱚ ᱵᱟᱹᱱᱩᱜᱼᱟ᱾ ᱟᱭᱥᱤ ᱮᱥᱯᱤ ᱟᱜ ᱯᱨᱮᱡᱮᱱᱥ ᱨᱮ ᱤᱭᱟᱹ ᱫᱚ ᱜᱷᱚᱴᱟᱣ ᱠᱟᱱᱟ, ᱢᱟᱱᱮ ᱟᱭᱥᱤ ᱟᱜ ᱯᱨᱮᱡᱮᱱᱥ ᱨᱮ ᱤᱱᱥᱤᱰᱮᱱᱴ ᱜᱷᱚᱴᱟᱣ ᱠᱟᱱᱟ, ᱜᱩᱞᱤ ᱪᱟᱞᱟᱣ ᱠᱟᱱᱟ᱾ ᱮᱵᱚᱝ ᱩᱫᱩᱜ ᱩᱫᱩᱜ ᱠᱟᱛᱮ ᱠᱚ ᱞᱟᱹᱭ ᱫᱟ, ᱟᱭᱥᱤ ᱩᱫᱩᱜ ᱩᱫᱩᱜ ᱠᱟᱛᱮ ᱱᱩᱭ ᱜᱮ ᱦᱩᱭᱩᱜ ᱠᱟᱱᱟ ᱡᱚᱛᱚ ᱟᱛᱳ ᱦᱚᱲᱟᱜ ᱡᱟᱦᱟᱸ ᱵᱚᱠᱛᱚᱵᱵᱚ, ᱚᱱᱟᱛᱮ ᱤᱧ ᱦᱚᱸ ᱚᱱ ᱨᱮᱠᱚᱨᱰ ᱦᱚᱸ ᱛᱩᱞᱟᱹᱣ ᱦᱩᱭ ᱠᱟᱱᱟ ᱡᱮ ᱱᱩᱠᱩᱣᱟᱜ ᱥᱟᱯᱳᱨᱴ ᱛᱮᱜᱮ ᱱᱚᱣᱟ ᱜᱷᱚᱴᱚᱱᱟ ᱠᱚᱫᱚ ᱱᱚᱰᱮ ᱦᱩᱭ ᱠᱟᱱᱟ᱾ ᱮᱵᱚᱝ 36 ᱜᱷᱚᱱᱴᱟ ᱯᱚᱨ ᱢᱤᱫ ᱯᱷᱚᱴᱟ ᱡᱚᱢ ᱵᱟᱠᱚ ᱮᱢ ᱠᱟᱜ ᱠᱚᱣᱟ ᱵᱤᱰᱤᱳ, ᱢᱚᱛᱞᱚᱵ ᱦᱩᱭᱩᱜ ᱠᱟᱱᱟ ᱩᱱᱠᱩᱣᱟᱜ ᱦᱚᱸ ᱢᱤᱫᱴᱟᱝ ᱤᱭᱟᱹ ᱢᱮᱱᱟᱜᱼᱟ, ᱢᱚᱛ, ᱢᱟᱱᱮ ᱪᱮᱫ ᱠᱚ ᱢᱮᱛᱟᱜᱼᱟ, ᱩᱱᱠᱩᱣᱟᱜ ᱢᱟᱱᱮ ᱥᱚᱦᱚᱢᱚᱛ ᱢᱮᱱᱟᱜᱼᱟ᱾ ᱟᱭᱥᱤ ᱮᱠᱞᱟ ᱫᱚ ᱱᱤᱡᱮᱨᱟᱜ ᱤᱭᱟᱹᱛᱮ ᱩᱱᱟᱹᱜ ᱜᱟᱱ ᱠᱷᱚᱢᱚᱛᱟ ᱵᱟᱹᱱᱩᱜ ᱛᱟᱭᱟ ᱡᱮ ᱮᱠᱞᱟ ᱴᱚᱨᱪᱟᱨ ᱮ ᱪᱟᱞᱟᱣᱟ᱾ ᱯᱨᱚᱥᱟᱥᱚᱱᱤᱠ ᱢᱚᱫᱚᱫ, ᱮᱢᱮᱞᱮ ᱢᱮᱱᱟᱭᱟ, ᱦᱮᱸ, ᱡᱚᱛᱚ ᱦᱚᱲ ᱢᱚᱴᱟᱢᱩᱴᱤ ᱢᱮᱱᱟᱜ ᱠᱚᱣᱟ᱾ ᱢᱮᱱ ᱥᱚᱢᱚᱥᱥᱟ ᱡᱟᱦᱟᱸ ᱠᱟᱱᱟ, 400 ᱮᱠᱚᱨ ᱡᱟᱭᱜᱟ ᱢᱟᱱᱮ 1200 ᱵᱤᱜᱷᱟ ᱡᱟᱭᱜᱟ, 1200 ᱵᱤᱜᱷᱟ ᱨᱮᱱᱟᱜ ᱡᱟᱭᱜᱟ ᱟᱱᱩᱢᱟᱱᱤᱠ ᱫᱟᱢ ᱫᱚ ᱱᱤᱥᱪᱚᱭ ᱟᱵᱚᱣᱟᱜ ᱠᱩᱠᱢᱩ ᱨᱮᱫᱚ ᱵᱟᱝ ᱦᱤᱡᱩᱜᱼᱟ᱾ ᱛᱚ ᱱᱚᱣᱟ ᱴᱟᱠᱟ ᱡᱩᱫᱤ ᱡᱟᱦᱟᱸᱭ ᱠᱳᱱᱳ ᱮᱠᱴᱟ ᱮᱡᱮᱱᱥᱤ ᱡᱩᱫᱤ ᱞᱤᱡ ᱠᱚ ᱮᱢᱟᱭᱟ ᱡᱚᱞ ᱢᱟᱛᱨᱚ, ᱱᱟᱢ ᱢᱟᱛᱨᱚ ᱫᱚᱨᱮ, ᱥᱚᱨᱠᱟᱨᱤ ᱞᱤᱡ ᱥᱤᱥᱴᱮᱢ ᱪᱮᱫ ᱦᱩᱭᱩᱜᱼᱟ? 1 ᱴᱟᱠᱟ ᱫᱤᱭᱮ ᱞᱤᱡ ᱠᱤᱝᱵᱟ ᱮᱭ ᱜᱚᱪᱷᱚᱨ 100 ᱴᱟᱠᱟ ᱫᱤᱭᱮ, 99 ᱴᱟᱠᱟ ᱫᱤᱭᱮ ᱞᱤᱡ᱾ ᱮᱠᱷᱚᱱ ᱴᱮᱵᱤᱞᱮᱨ ᱛᱚᱞᱟᱭ ᱛᱤᱱᱟᱹᱜ ᱴᱟᱠᱟ ᱨᱮᱱᱟᱜ ᱴᱨᱟᱱᱡᱟᱠᱥᱚᱱ ᱦᱩᱭᱩᱜᱼᱟ, ᱚᱱᱟ ᱫᱚ ᱵᱚᱱ ᱵᱩᱡᱽ ᱫᱟᱲᱮᱭᱟᱜ ᱠᱟᱱ ᱜᱮᱭᱟ᱾ ᱛᱚ ᱥᱟᱱᱛᱟᱲ ᱞᱟᱜᱟ ᱜᱮ ᱱᱚᱰᱮ ᱫᱚ ᱱᱩᱠᱩᱣᱟᱜ ᱮᱠᱢᱟᱛᱨᱚ ᱩᱫᱽᱫᱮᱥᱥᱚ ᱮᱵᱚᱝ ᱯᱨᱚᱭᱳᱡᱚᱱ ᱡᱩᱫᱤ ᱯᱟᱲᱟᱜᱼᱟ, ᱜᱚᱡ ᱠᱟᱛᱮ ᱦᱚᱭᱛᱳ ᱡᱚᱢᱤ ᱨᱮᱠᱚ ᱛᱚᱯᱟ ᱠᱚᱣᱟ, ᱤᱱᱟᱹ ᱦᱚᱸ ᱥᱚᱱᱫᱮᱦᱚ ᱦᱩᱭᱩᱜ ᱠᱟᱱᱟ᱾ ᱚᱱᱟ ᱥᱟᱶᱛᱮ ᱱᱚᱰᱮ ᱡᱟᱦᱟᱸ ᱞᱮᱠᱟ ᱢᱮᱱ ᱥᱴᱨᱤᱢ ᱢᱤᱰᱤᱭᱟ ᱦᱟᱸᱜ ᱡᱟᱦᱟᱸ ᱞᱮᱠᱟ ᱵᱷᱩᱢᱤᱠᱟ ᱛᱟᱦᱮᱱ ᱜᱮ ᱛᱟᱠᱚᱣᱟ, ᱡᱟᱦᱟᱸ ᱞᱮᱠᱟ ᱢᱮᱱ ᱥᱴᱨᱤᱢ ᱢᱤᱰᱤᱭᱟ ᱮᱴᱟᱜ ᱮᱴᱟᱜ ᱡᱟᱭᱜᱟ ᱨᱮᱵᱚᱱ ᱧᱮᱞ ᱟᱠᱟᱫᱟ ᱫᱚᱢᱮ ᱠᱚ ᱦᱟᱭᱞᱟᱭᱤᱴᱟ, ᱮᱱᱠᱷᱟᱱ ᱱᱩᱱᱟᱹᱜ ᱢᱟᱨᱟᱝ ᱜᱷᱚᱴᱚᱱᱟ ᱡᱟᱦᱟᱸ ᱨᱮᱫᱚ 14 ᱡᱚᱱ ᱞᱮᱠᱟ, 15 ᱡᱚᱱ ᱞᱮᱠᱟ ᱛᱮᱦᱮᱧ ᱢᱟᱱᱮ ᱜᱩᱡᱩᱜ ᱚᱵᱚᱥᱛᱟ ᱨᱮ ᱢᱮᱱᱟᱜ ᱠᱚᱣᱟ, ᱮᱱᱠᱷᱟᱱ ᱢᱮᱱ ᱥᱴᱨᱤᱢ ᱢᱤᱰᱤᱭᱟ ᱪᱮᱫᱟᱜ ᱵᱟᱭ ᱦᱟᱭᱞᱟᱭᱤᱴ ᱮᱜᱼᱟ? ᱮᱠᱷᱚᱱ ᱢᱮᱱ ᱥᱴᱨᱤᱢ ᱢᱤᱰᱤᱭᱟ ᱫᱚ ᱦᱩᱭᱩᱜ ᱠᱟᱱᱟ ᱢᱟᱯᱷᱤᱭᱟ ᱠᱚᱣᱟᱜ ᱢᱤᱰᱤᱭᱟ ᱠᱟᱱᱟ᱾ ᱱᱤᱛᱚᱜ ᱫᱚ ᱡᱩᱫᱤ ᱦᱩᱭᱩᱜ ᱠᱟᱱᱟ, ᱱᱚᱣᱟ ᱫᱚ ᱦᱩᱭᱩᱜ ᱠᱟᱱᱟ ᱢᱮᱱ ᱥᱴᱨᱤᱢ ᱢᱤᱰᱤᱭᱟ ᱦᱩᱭᱩᱜ ᱠᱟᱱᱟ ᱵᱮᱥᱤᱠᱮᱞᱤ ᱡᱷᱚᱛᱚ ᱨᱮᱱ ᱠᱳᱢᱯᱟᱱᱤ ᱜᱮ ᱦᱩᱭᱩᱜ ᱠᱟᱱᱟ ᱤᱭᱩᱨᱮᱥᱤᱭᱟᱱ ᱠᱤ ᱵᱨᱟᱦᱢᱚᱱᱵᱟᱫᱤ ᱠᱳᱢᱯᱟᱱᱤ ᱠᱟᱱᱟ᱾ ᱱᱩᱠᱩᱣᱟᱜ ᱫᱚ ᱩᱫᱽᱫᱮᱥᱥᱚ ᱦᱮᱱᱚ ᱛᱮᱱᱚ ᱠᱚᱨᱮ ᱥᱟᱱᱛᱟᱲᱟᱜ ᱡᱚᱢᱤ ᱫᱚᱠᱷᱚᱞ, ᱱᱚᱣᱟ ᱫᱚ ᱴᱷᱤᱠ᱾ ᱱᱩᱠᱩ ᱦᱚᱸ ᱱᱚᱣᱟ ᱢᱚᱫᱽᱫᱷᱮ ᱱᱤᱥᱪᱚᱭ ᱯᱚᱭᱥᱟ ᱧᱟᱢ ᱨᱮᱱᱟᱜ ᱵᱷᱟᱜᱽ ᱵᱟᱴᱟ ᱨᱮᱱᱟᱜ ᱤᱭᱟᱹ ᱫᱚᱠᱚ ᱧᱟᱢ ᱟᱠᱟᱫ ᱜᱮᱭᱟ᱾ ᱵᱟᱠᱷᱟᱱ ᱟᱨ ᱛᱟᱪᱷᱟᱲᱟ ᱦᱩᱭᱩᱜ ᱠᱟᱱᱟ, ᱱᱩᱠᱩ ᱫᱚ ᱦᱩᱭᱩᱜ ᱠᱟᱱᱟ ᱱᱮᱪᱟᱨᱟᱞᱤ ᱦᱩᱭᱩᱜ ᱠᱟᱱᱟ ᱟᱵᱚ ᱟᱹᱫᱤᱵᱟᱹᱥᱤ ᱦᱚᱲ ᱜᱮ ᱮᱠᱢᱟᱛᱨᱚ ᱢᱮᱱ ᱥᱴᱨᱤᱢ ᱢᱤᱰᱤᱭᱟ ᱪᱟᱯ ᱠᱟᱛᱮ ᱩᱱᱠᱩᱣᱟᱜ ᱵᱚᱱ ᱠᱚᱭᱚᱜ ᱠᱟᱛᱟ ᱠᱚᱣᱟ᱾ ᱩᱱᱠᱩ ᱫᱚ ᱟᱵᱚᱣᱟᱜ ᱠᱷᱚᱵᱚᱨ ᱵᱟᱠᱚ ᱠᱚᱨᱟᱣᱟ᱾ ᱩᱱᱠᱩ ᱪᱮᱫ ᱠᱚ ᱠᱷᱚᱵᱚᱨ ᱠᱚ ᱠᱚᱨᱟᱣ ᱛᱮᱵᱚᱱ ᱧᱮᱞ ᱮᱫᱟ, ᱥᱚᱵᱚᱱ ᱵᱳᱭᱥᱟᱢᱤᱠᱤ ᱯᱨᱮᱢ, ᱦᱮᱸ, ᱠᱳᱛᱷᱟᱭ ᱦᱚᱪᱪᱷᱮ ᱠᱟᱨ ᱤᱭᱮ, ᱠᱚᱨᱤᱱᱟ ᱠᱷᱟᱱᱮᱨ ᱜᱤᱫᱽᱨᱟᱹ ᱛᱤᱥ ᱪᱮᱫ ᱡᱚᱱᱢᱚ ᱫᱤᱱ ᱦᱩᱭᱩᱜ ᱠᱟᱱᱟ, ᱮᱭ ᱱᱤᱭᱮ ᱠᱚ ᱠᱷᱚᱵᱚᱨ ᱛᱟᱠᱚ᱾ ᱱᱩᱠᱩ ᱫᱚ ᱢᱟᱱᱩᱥᱟᱜ ᱱᱚᱣᱟ ᱱᱤᱭᱮ ᱠᱷᱚᱵᱚᱨ ᱫᱚ ᱵᱟᱹᱱᱩᱜᱼᱟ᱾ ᱢᱮᱱ ᱚᱯᱚᱨᱟᱫᱷ ᱫᱚ ᱦᱩᱭᱩᱜ ᱠᱟᱱᱟ ᱟᱵᱚ ᱩᱱᱠᱩᱣᱟᱜ ᱠᱷᱚᱵᱚᱨ ᱪᱮᱫᱟᱜ ᱵᱚᱱ ᱧᱮᱞ ᱮᱫᱟ᱾ ᱟᱹᱫᱤᱵᱟᱹᱥᱤ ᱥᱳᱥᱟᱭᱴᱤ ᱫᱚ ᱵᱚᱭᱠᱚᱴ ᱩᱪᱤᱛ ᱟᱹᱰᱤ ᱞᱟᱦᱟ ᱨᱮᱜᱮ, ᱡᱮ ᱢᱮᱱ ᱥᱴᱨᱤᱢ ᱠᱷᱚᱵᱚᱨ ᱟᱞᱮ ᱵᱟᱞᱮ ᱧᱮᱞᱟ ᱮᱵᱚᱝ ᱢᱚᱴᱟᱢᱩᱴᱤ ᱢᱮᱱ ᱥᱴᱨᱤᱢ ᱨᱮᱱᱟᱜ ᱠᱟᱱᱮᱠᱥᱚᱱ ᱯᱚᱨᱡᱚᱱᱛᱚ ᱵᱟᱵᱚᱱ ᱦᱟᱛᱟᱣᱟ᱾ ᱟᱨ ᱡᱩᱫᱤ ᱢᱮᱱ ᱥᱴᱨᱤᱢ ᱨᱮᱱᱟᱜ ᱠᱷᱚᱵᱚᱨ ᱩᱱᱠᱩᱣᱟᱜ ᱵᱟᱵᱚᱱ ᱧᱮᱞᱟ, ᱛᱟᱦᱞᱮ ᱟᱵᱚ ᱡᱮ ᱟᱹᱫᱤᱵᱟᱹᱥᱤ ᱡᱟᱦᱟᱸ ᱪᱮᱱᱮᱞ ᱠᱚ ᱢᱮᱱᱟᱜ ᱯᱮᱭᱟ, ᱤᱭᱩᱴᱤᱭᱩᱵ ᱢᱮᱱᱟᱜ ᱯᱮᱭᱟ, ᱵᱞᱚᱜᱟᱨ ᱢᱮᱱᱟᱜ ᱠᱚᱣᱟ, ᱛᱟᱨᱯᱚᱨ ᱦᱩᱭᱩᱜ ᱠᱟᱱᱟ ᱴᱨᱟᱭᱤᱵᱽ ᱴᱤᱵᱷᱤ ᱞᱮᱠᱟᱱ ᱥᱮᱴᱮᱞᱟᱭᱤᱴ ᱪᱮᱱᱮᱞ ᱢᱮᱱᱟᱜᱼᱟ, ᱱᱚᱣᱟ ᱠᱚ ᱟᱵᱚ ᱵᱚᱱ ᱯᱨᱚᱢᱳᱴ ᱫᱟᱲᱮᱭᱟᱜᱼᱟ᱾ ᱮᱠᱷᱚᱱ ᱢᱤᱫᱴᱟᱝ, ᱡᱚᱠᱷᱚᱱ ᱱᱚᱣᱟ ᱜᱷᱚᱴᱚᱱᱟ ᱵᱟᱨᱮ ᱵᱟᱨᱮ ᱵᱚᱱ ᱧᱮᱞ ᱮᱫᱟ, ᱩᱱᱠᱩ ᱟᱵᱚ ᱵᱟᱠᱚ ᱥᱟᱯᱳᱨᱴ ᱵᱚᱱᱟ, ᱟᱵᱚ ᱩᱱᱠᱩᱣᱟᱜ ᱪᱮᱱᱮᱞ ᱵᱚᱭᱠᱚᱴ ᱨᱮᱱᱟᱜ ᱢᱤᱫᱴᱟᱝ ᱰᱟᱠ ᱮᱢ ᱨᱮᱱᱟᱜ ᱫᱚᱨᱠᱟᱨ ᱦᱚᱭᱛᱳ ᱢᱮᱱᱟᱜᱼᱟ᱾ ᱮᱠᱟᱞ᱾ ᱚᱱᱟ ᱥᱟᱶᱛᱮ ᱜᱚᱝᱠᱮ, ᱡᱟᱦᱟᱸ ᱞᱮᱠᱟ ᱫᱚ ᱦᱟᱸᱜ ᱦᱚᱞᱟ ᱯᱮ ᱪᱟᱞᱟᱣᱮᱱᱟ ᱯᱮ, ᱚᱱᱟ ᱥᱟᱶᱛᱮ ᱢᱤᱫᱴᱟᱝ ᱢᱤᱴᱤᱝ ᱦᱚᱸᱯᱮ ᱫᱚᱦᱚ ᱠᱮᱫᱟ ᱯᱮ ᱥᱮ ᱟᱯᱮ ᱛᱟᱞᱟᱨᱮ ᱜᱟᱞᱢᱟᱨᱟᱣ ᱦᱚᱸ ᱦᱩᱭᱱᱟ, ᱮᱱᱠᱷᱟᱱ ᱚᱠᱟ ᱞᱮᱠᱟ ᱵᱷᱟᱵᱽᱛᱮ ᱱᱩᱠᱩ ᱜᱚᱲᱚ ᱜᱚᱯᱚᱲᱚ ᱯᱮ ᱥᱮᱴᱮᱨ ᱟᱠᱚᱣᱟ ᱥᱮ ᱚᱠᱟ ᱞᱮᱠᱟ ᱢᱤᱫᱴᱟᱝ ᱯᱞᱮᱱᱤᱝ ᱠᱚ ᱢᱮᱱᱟᱜᱼᱟ? ᱞᱟᱹᱭᱫᱟᱹᱧ, ᱱᱤᱭᱟᱹ ᱢᱩᱦᱩᱨᱛᱮ ᱡᱷᱚᱛᱚ ᱠᱷᱚᱱ ᱵᱮᱥᱤ ᱡᱟᱦᱟᱸᱭ ᱫᱚᱨᱠᱟᱨ ᱛᱟᱠᱚ ᱱᱩᱠᱩᱣᱟᱜ ᱠᱟᱱᱟ ᱚᱱᱱᱚ ᱮᱵᱚᱝ ᱵᱚᱥᱛᱨᱚ, ᱡᱚᱢ, ᱛᱟᱨ ᱥᱟᱛᱷᱮ ᱦᱩᱭᱩᱜ ᱠᱟᱱᱟ, ᱪᱮᱫ ᱠᱚ ᱢᱮᱛᱟᱜᱼᱟ, ᱡᱟᱢᱟ ᱠᱟᱯᱚᱲ ᱠᱤᱪᱷᱩ ᱦᱩᱭᱩᱜ ᱠᱟᱱᱟ, ᱦᱚᱨᱚᱜ ᱵᱟᱸᱫᱮ ᱠᱟᱯᱚᱲ ᱪᱟᱯᱚᱲ ᱚᱱᱟ ᱠᱚ ᱮᱢᱟ ᱠᱚᱣᱟ, ᱟᱨ ᱦᱩᱭᱩᱜ ᱠᱟᱱᱟ ᱵᱟᱥᱚᱥᱛᱷᱟᱱ ᱞᱟᱹᱜᱤᱫ ᱛᱮ ᱛᱤᱨᱯᱚᱞ, ᱱᱤᱭᱟᱹ ᱜᱮ ᱦᱩᱭᱩᱜ ᱠᱟᱱᱟ ᱱᱩᱠᱩ ᱴᱷᱮᱱ ᱦᱩᱭᱩᱜ ᱠᱟᱱᱟ ᱢᱟᱨᱟᱝ᱾ ᱮᱨᱯᱚᱨ ᱮᱠᱟᱞ ᱜᱚᱝᱠᱮ, ᱚᱱᱟ ᱢᱟ ᱵᱩᱡᱷᱟᱹᱣ ᱮᱱᱟ, ᱮᱱᱠᱷᱟᱱ ᱮᱠᱟᱞ ᱜᱚᱝᱠᱮ, ᱚᱱᱟ ᱢᱟ ᱵᱩᱡᱷᱟᱹᱣ ᱮᱱᱟ, ᱮᱱᱠᱷᱟᱱ ᱱᱩᱠᱩ ᱴᱷᱮᱱ ᱡᱟᱦᱟᱸ ᱞᱮᱠᱟ ᱥᱮᱴᱮᱨ ᱦᱚᱪᱚ ᱦᱩᱭᱩᱜᱼᱟ ᱥᱮ ᱚᱠᱟ ᱞᱮᱠᱟ ᱢᱤᱫᱴᱟᱝ ᱯᱞᱮᱱᱤᱝ ᱢᱮᱱᱟᱜᱼᱟ, ᱯᱞᱮᱱᱤᱝ ᱠᱟᱛᱮᱫ ᱡᱮ ᱱᱩᱠᱩ ᱴᱷᱮᱱ ᱵᱚᱱ ᱥᱮᱴᱮᱨ ᱦᱚᱪᱚᱭᱟ? ᱮᱠᱷᱚᱱ ᱢᱤᱫᱴᱟᱝ ᱡᱤᱱᱤᱥ ᱡᱩᱫᱤ ᱞᱟᱹᱭᱛᱮ ᱦᱚᱭᱛᱳ ᱠᱷᱟᱨᱟᱯᱤᱧ ᱵᱩᱡᱷᱟᱹᱣ ᱮᱫᱟ, ᱛᱟᱣ ᱨᱮᱦᱚᱸᱧ ᱞᱟᱹᱭ ᱮᱫᱟ ᱡᱮ ᱯᱚᱥᱪᱤᱢᱵᱚᱝᱜᱚ ᱨᱮᱱᱟᱜ ᱜᱷᱚᱴᱚᱱᱟ ᱠᱚ ᱟᱵᱚ ᱠᱚᱢ ᱵᱮᱥᱤ ᱵᱚᱱ ᱧᱮᱞ ᱟᱠᱟᱫᱟ, ᱡᱮ ᱥᱩᱫᱤᱯ ᱴᱩᱰᱩᱭ ᱛᱟᱦᱮᱸ ᱠᱟᱱᱟ ᱢᱟᱥᱴᱟᱨ, ᱯᱟᱯᱤᱭᱟ ᱢᱮᱰᱟᱢ ᱮ ᱛᱟᱦᱮᱸ ᱠᱟᱱᱟ, ᱠᱤᱝᱵᱟ ᱤᱧ ᱰᱟᱠᱛᱟᱨ ᱨᱟᱢᱮᱥ ᱠᱤᱥᱠᱩ, ᱟᱞᱮ ᱠᱚ ᱪᱮᱛᱟᱱ ᱡᱚᱠᱷᱚᱱ ᱠᱳᱱᱳ ᱜᱷᱚᱴᱚᱱᱟ ᱜᱷᱚᱴᱟᱣ ᱠᱟᱱᱟ, ᱟᱹᱫᱤᱵᱟᱹᱥᱤ ᱥᱚᱢᱟᱡᱽ ᱢᱩᱦᱩᱨᱛᱮᱨ ᱢᱚᱫᱽᱫᱷᱮ ᱠᱚ ᱫᱟᱹᱲ ᱦᱮᱡ ᱠᱟᱱ ᱛᱟᱵᱚᱱᱟ᱾ ᱱᱚᱣᱟ ᱫᱚ ᱟᱹᱰᱤ ᱱᱟᱯᱟᱭ ᱠᱟᱛᱷᱟ, ᱟᱹᱰᱤ ᱵᱷᱟᱜᱮ ᱠᱟᱛᱷᱟ᱾ ᱠᱤᱱᱛᱩ ᱛᱮᱦᱮᱧ ᱡᱮ ᱱᱩᱠᱩ ᱨᱮᱸᱜᱮᱡ ᱦᱚᱲ ᱪᱮᱛᱟᱱ ᱨᱮ ᱡᱟᱦᱟᱸ ᱜᱷᱚᱴᱟᱜ ᱠᱟᱱᱟ, ᱱᱩᱠᱩᱣᱟᱜ ᱯᱮᱪᱷᱚᱱᱮ ᱟᱹᱫᱤᱵᱟᱹᱥᱤ ᱡᱚᱱᱚᱜᱚᱱ ᱡᱮ ᱩᱱᱟᱹᱜ ᱥᱯᱤᱰ ᱛᱮ ᱦᱤᱡᱩᱜ ᱫᱚ ᱠᱤᱱᱛᱩ ᱵᱟᱝ ᱧᱮᱞ ᱦᱩᱭᱩᱜ ᱠᱟᱱᱟ᱾ ᱱᱚᱣᱟ ᱢᱤᱫᱴᱟᱝ ᱪᱤᱱᱛᱟᱹ ᱨᱮᱱᱟᱜ ᱵᱤᱥᱚᱭ ᱡᱮ ᱱᱩᱠᱩ ᱫᱚ ᱨᱮᱸᱜᱮᱡ ᱦᱚᱲ ᱠᱟᱱᱟ ᱠᱚ, ᱱᱩᱠᱩᱣᱟᱜ ᱯᱨᱚᱵᱷᱟᱵᱽ ᱵᱟᱹᱱᱩᱜᱼᱟ, ᱥᱮ ᱪᱮᱫᱟᱜ ᱱᱩᱠᱩᱨ ᱯᱮᱪᱷᱚᱱᱮ ᱮᱠᱷᱚᱱᱳ ᱯᱚᱨᱡᱚᱱᱛᱚ ᱠᱤᱱᱛᱩ ᱟᱢ ᱡᱚᱱᱚᱛᱟ ᱞᱮᱠᱷᱟᱞᱮᱠᱷᱤ ᱡᱷᱚᱛᱚ ᱡᱟᱭᱜᱟ ᱨᱮ ᱠᱤᱱᱛᱩ ᱠᱳᱱᱳ, ᱢᱟᱱᱮ, ᱮᱠᱷᱚᱱᱳ ᱯᱚᱨᱡᱚᱱᱛᱚ ᱤᱧ ᱫᱚ ᱠᱤᱱᱛᱩ ᱟᱹᱣᱨᱤᱧ ᱧᱟᱢᱟ᱾ ᱡᱟᱦᱟᱸ ᱞᱮᱠᱟ ᱫᱚ ᱦᱟᱸᱜ ᱮᱴᱟᱜ ᱮᱴᱟᱜ ᱢᱤᱢᱤᱫᱴᱟᱝ ᱥᱤᱪᱩᱭᱮᱥᱚᱱ ᱠᱚᱨᱮ ᱧᱮᱞ ᱟᱠᱟᱱᱟ, ᱢᱤᱫᱴᱟᱝ ᱮᱠᱟᱣᱩᱱᱴ ᱠᱚ ᱠᱨᱤᱭᱮᱴ ᱜᱮᱭᱟ, ᱢᱤᱫᱴᱟᱝ ᱮᱠᱟᱣᱩᱱᱴ ᱱᱟᱢᱵᱟᱨ ᱠᱚ ᱮᱢ ᱜᱮᱭᱟ ᱠᱚ ᱡᱮ ᱱᱚᱣᱟ ᱮᱠᱟᱣᱩᱱᱴ ᱨᱮ ᱡᱟᱦᱟᱸᱭ ᱜᱮᱯᱮ ᱜᱚᱲᱚ ᱯᱮ ᱵᱷᱮᱡᱟ ᱫᱟᱲᱮᱭᱟᱜᱼᱟ᱾ ᱢᱮᱱᱠᱷᱟᱱ ᱱᱤᱛᱚᱜ ᱫᱷᱟᱹᱵᱤᱡ ᱦᱟᱸᱜ ᱚᱱᱠᱟ ᱡᱟᱦᱟᱱᱟᱜ ᱟᱹᱣᱨᱤ ᱠᱨᱤᱭᱮᱴᱚᱜᱼᱟ ᱥᱮ ᱚᱱᱠᱟᱱᱟᱜ ᱡᱟᱦᱟᱱᱟᱜ ᱥᱟᱢᱟᱝ ᱨᱮ ᱟᱹᱣᱨᱤ ᱦᱤᱡᱩᱜᱼᱟ᱾ ᱮᱱᱠᱷᱟᱱ ᱚᱠᱟ ᱞᱮᱠᱟ ᱯᱞᱮᱱᱤᱝ ᱛᱮ ᱥᱮᱴᱮᱨᱚᱜ ᱠᱟᱱᱟ, ᱥᱮᱴᱮᱨ ᱦᱚᱪᱚ ᱮᱠᱷᱚᱱ ᱯᱞᱮᱱᱤᱝ ᱵᱚᱞᱛᱮ ᱜᱮᱞᱮ ᱡᱚᱠᱷᱚᱱ ᱤᱧᱟᱹᱜ ᱡᱟᱦᱟᱸ ᱵᱚᱠᱛᱚᱵᱵᱚ, ᱡᱟᱦᱟᱸ ᱢᱮᱱ ᱡᱟᱦᱟᱸ, ᱡᱮ ᱡᱮᱦᱮᱛᱩ ᱦᱩᱭᱩᱜ ᱠᱟᱱᱟ ᱱᱩᱠᱩᱣᱟᱜ ᱡᱮ ᱡᱚᱢ ᱧᱩ ᱴᱟᱠᱟ ᱯᱚᱭᱥᱟ ᱠᱷᱚᱱ ᱫᱚ ᱚᱱᱮᱠ ᱵᱮᱥᱤ ᱫᱚᱨᱠᱟᱨ ᱠᱟᱱᱟ, ᱚᱱᱮᱠ ᱵᱮᱥᱤ ᱫᱚᱨᱠᱟᱨ ᱠᱟᱱᱟ᱾ ᱱᱚᱣᱟ ᱫᱚ ᱦᱩᱭᱩᱜ ᱠᱟᱱ ᱛᱟᱵᱚᱱᱟ ᱢᱮᱱ ᱡᱟᱦᱟᱸ ᱫᱚᱨᱠᱟᱨ ᱛᱟᱵᱚᱱ, ᱱᱚᱣᱟ ᱦᱩᱭᱩᱜ ᱠᱟᱱᱟ ᱱᱩᱠᱩᱣᱟᱜ ᱮᱭ ᱢᱩᱦᱩᱨᱛᱮ ᱡᱚᱢ ᱧᱩ ᱮᱵᱚᱝ ᱠᱟᱯᱚᱲ ᱪᱳᱯᱚᱲ ᱛᱤᱨᱯᱚᱞ᱾ ᱮᱠᱷᱚᱱ ᱱᱚᱣᱟ ᱠᱚᱫᱚ ᱦᱩᱭᱩᱜ ᱠᱟᱱᱟ, ᱠᱮᱥ ᱫᱚ ᱵᱟᱝ ᱠᱟᱱᱟ, ᱠᱟᱭᱤᱱᱰ ᱡᱤᱱᱤᱥ ᱠᱟᱱᱟ᱾ ᱱᱚᱣᱟ ᱛᱚᱵᱮ ᱡᱩᱫᱤ ᱵᱚᱱ ᱡᱚᱜᱟᱲ ᱫᱟᱲᱮᱭᱟᱜᱼᱟ, ᱛᱟᱦᱚᱞᱮ ᱥᱚᱨᱟᱥᱚᱨᱤ ᱤᱧ ᱡᱩᱫᱤ ᱥᱚᱨᱟᱥᱚᱨᱤ, ᱤᱧ ᱫᱚ ᱵᱩᱱᱤᱭᱟᱫᱯᱩᱨ ᱦᱚᱸ ᱚᱲᱟᱜ ᱢᱮᱱᱟᱜ ᱛᱤᱧᱟ, ᱥᱤᱞᱤᱜᱩᱲᱤ ᱦᱚᱸ ᱢᱮᱱᱟᱜᱼᱟ, ᱮᱵᱚᱝ ᱵᱟᱸᱠᱩᱲᱟ, ᱠᱳᱞᱠᱟᱛᱟ, ᱢᱚᱴᱟᱢᱩᱴᱤ ᱡᱟ ᱦᱳᱠ ᱡᱟᱦᱟᱸ ᱛᱟᱦᱮᱱᱟ ᱢᱤᱫᱴᱟᱝ ᱤᱭᱟᱹ ᱫᱚ ᱢᱮᱱᱟᱜ ᱜᱮᱛᱤᱧᱟ᱾ ᱡᱟᱦᱟᱸ ᱠᱚᱨᱮ ᱜᱮ ᱡᱩᱫᱤ, ᱢᱟᱱᱮ, ᱮᱴᱞᱤᱥᱴ ᱤᱧᱟᱹᱜ ᱮᱰᱨᱮᱥ ᱠᱚᱨᱮ ᱡᱩᱫᱤ ᱯᱮ ᱯᱳᱸᱪᱷᱟᱣ ᱫᱟᱲᱮᱭᱟᱜᱼᱟ, ᱛᱟᱦᱚᱞᱮ ᱤᱧ ᱫᱚ ᱥᱚᱨᱟᱥᱚᱨᱤ ᱜᱮ ᱯᱳᱸᱪᱷᱟᱣ ᱨᱮᱱᱟᱜ ᱢᱤᱫᱴᱟᱝ ᱥᱤᱥᱴᱮᱢ ᱫᱚ ᱢᱮᱱᱟᱜ ᱛᱤᱧᱟ᱾ ᱥᱤᱞᱤᱜᱩᱲᱤ ᱯᱨᱚᱯᱟᱨ ᱦᱚᱸ ᱚᱲᱟᱜ ᱢᱤᱫᱴᱟᱝ ᱤᱭᱟᱹ ᱢᱮᱱᱟᱜ ᱛᱤᱧᱟ᱾ ᱛᱚ ᱡᱟᱦᱟᱸ ᱠᱟᱛᱮ ᱜᱮ ᱞᱳᱠᱟᱞ ᱮᱰᱨᱮᱥ ᱫᱚ ᱢᱤᱫᱴᱟᱝ ᱢᱮᱱᱟᱜ ᱜᱮᱭᱟ ᱱᱚᱣᱟ ᱠᱚᱨᱮ᱾ ᱟᱨ ᱟᱨᱚ ᱢᱤᱫᱴᱟᱝ ᱡᱤᱱᱤᱥ ᱦᱩᱭᱩᱜ ᱠᱟᱱᱟ, ᱡᱮᱢᱚᱱ ᱱᱤᱛᱚᱜ ᱦᱚᱞᱟ ᱡᱚᱠᱷᱚᱱ ᱟᱞᱮ ᱞᱮ ᱪᱟᱞᱟᱜᱼᱟ, ᱟᱞᱮ ᱴᱷᱮᱱ ᱦᱚᱸ ᱡᱮ ᱱᱚᱝᱠᱟ ᱚᱵᱚᱥᱛᱷᱟ ᱵᱷᱟᱜᱮ ᱠᱟᱱᱟ ᱚᱱᱠᱟ ᱫᱚ ᱵᱟᱝ ᱠᱟᱱᱟ᱾ ᱟᱞᱮ ᱦᱚᱸ, ᱢᱟᱱᱮ, ᱵᱟᱝ ᱡᱚᱢ ᱛᱮ ᱵᱟᱝ ᱧᱩ ᱛᱮ ᱴᱟᱠᱟ ᱯᱚᱭᱥᱟ ᱦᱚᱸ ᱚᱱᱟ ᱦᱚᱛᱮ ᱵᱟᱝ ᱛᱟᱦᱮᱸ ᱠᱟᱱ ᱛᱟᱞᱮᱭᱟ ᱡᱮ ᱱᱩᱠᱩ ᱞᱟᱹᱜᱤᱫ ᱛᱮ ᱪᱟᱞ ᱰᱟᱞ ᱠᱤᱪᱷᱩ ᱠᱤᱨᱤᱧ ᱠᱟᱛᱮ ᱞᱮ ᱟᱹᱜᱩᱭᱟ᱾ ᱠᱤᱝᱵᱟ ᱱᱤᱛᱚᱜ ᱦᱚᱭᱛᱳ ᱦᱚᱥᱯᱤᱴᱟᱞ ᱪᱟᱞᱟᱣ ᱠᱟᱛᱮ ᱧᱮᱞ ᱦᱩᱭᱩᱜᱼᱟ ᱡᱮ ᱦᱤᱭᱩᱡᱽ ᱯᱚᱨᱤᱢᱟᱱ ᱢᱤᱫᱴᱟᱝ ᱦᱚᱭᱛᱳ ᱩᱱᱠᱩ ᱢᱮᱰᱤᱥᱤᱱ ᱠᱚ ᱮᱢ ᱠᱟᱫ ᱠᱚᱣᱟ, ᱠᱤᱝᱵᱟ ᱱᱚᱣᱟ ᱡᱮᱢᱚᱱ ᱠᱚ ᱮᱢᱟ ᱠᱚᱣᱟ, ᱱᱚᱣᱟ ᱠᱚ ᱠᱤᱨᱤᱧ ᱨᱮᱱᱟᱜ ᱵᱮᱵᱚᱥᱛᱷᱟ ᱫᱚᱨᱠᱟᱨ ᱢᱮᱱᱟᱜᱼᱟ᱾ ᱱᱩᱠᱩ ᱴᱷᱮᱱ ᱦᱚᱸ ᱯᱚᱭᱥᱟ ᱵᱟᱹᱱᱩᱜᱼᱟ, ᱟᱯᱱᱟᱨ ᱠᱚ ᱴᱷᱮᱱ ᱦᱚᱸ ᱚᱱᱠᱟ ᱯᱚᱭᱥᱟ ᱫᱚ ᱵᱟᱹᱱᱩᱜᱼᱟ᱾ ᱤᱧ ᱛᱚ ᱠᱚᱢ ᱵᱮᱥᱤ ᱯᱮ ᱧᱮᱞᱤᱧ ᱠᱟᱱᱟ, ᱛᱮᱦᱮᱧ ᱡᱷᱟᱲᱜᱨᱟᱢ ᱨᱮ, ᱮᱠᱴᱩ ᱵᱟᱫᱮ ᱦᱩᱭᱩᱜ ᱠᱟᱱᱟ ᱵᱟᱸᱠᱩᱲᱟ ᱨᱮ, ᱛᱟᱨᱯᱚᱨ ᱦᱩᱭᱩᱜ ᱠᱟᱱᱟ ᱠᱳᱞᱠᱟᱛᱟ, ᱪᱟᱨᱫᱤᱠᱮ ᱫᱟᱬᱟ ᱵᱟᱲᱟ᱾ ᱤᱧᱟᱹᱜ ᱛᱚ ᱜᱟᱹᱰᱤ ᱨᱮᱱᱟᱜ ᱥᱩᱱᱩᱢ ᱮᱢᱱᱤ ᱛᱮᱜᱮ ᱵᱟᱝ ᱛᱟᱦᱮᱱᱟ, ᱢᱟᱱᱮ ᱮᱢᱚᱱ ᱚᱵᱚᱥᱛᱷᱟ ᱢᱚᱫᱽᱫᱷᱮ ᱨᱮ ᱪᱟᱞᱟᱣ ᱮᱫᱟ᱾ ᱛᱚ ᱤᱱᱟᱹ ᱵᱷᱤᱛᱤᱨ ᱨᱮᱜᱮ ᱡᱚᱛᱚᱴᱩᱠᱩ ᱜᱟᱱᱚᱜ ᱠᱟᱱᱟ, ᱛᱚ ᱰᱮᱰᱤᱠᱮᱴᱮᱰ ᱮᱠᱟᱣᱩᱱᱴ ᱫᱚ ᱮᱠᱷᱚᱱᱳ ᱵᱟᱝ ᱛᱳᱭᱨᱤ ᱠᱟᱱᱟ᱾ ᱛᱚ ᱟᱵᱚᱣᱟᱜ ᱵᱷᱟᱨᱚᱛ ᱡᱟᱠᱟᱛ ᱨᱮᱱᱟᱜ ᱦᱳᱠ ᱟᱨ ᱵᱤᱵᱷᱤᱱᱱᱚ ᱥᱟᱢᱟᱡᱤᱠ ᱥᱚᱝᱜᱚᱴᱷᱚᱱ ᱠᱚᱨᱮᱱᱟᱜ ᱦᱳᱠ, ᱱᱚᱝᱠᱟᱱ ᱢᱤᱫᱴᱟᱝ ᱛᱳᱭᱨᱤ ᱨᱮᱱᱟᱜ ᱢᱤᱫᱴᱟᱝ ᱪᱮᱥᱴᱟ ᱵᱚᱱ ᱪᱟᱞᱟᱣᱟ᱾ ᱛᱟᱨ ᱥᱟᱛᱷᱮ ᱡᱩᱫᱤ ᱥᱚᱢᱵᱷᱚᱵ ᱠᱟᱱᱟ, ᱤᱧ ᱫᱚ ᱤᱧᱟᱹᱜ ᱢᱤᱫᱴᱟᱝ ᱵᱤᱵᱨᱤᱛᱤ ᱚᱞᱨᱮᱰᱤ ᱯᱮ ᱧᱮᱞ ᱠᱟᱫᱟ ᱡᱮ 4% ᱟᱵᱚᱨᱮᱱ ᱡᱟᱦᱟᱸ ᱪᱟᱹᱠᱨᱤᱡᱤᱵᱤ, ᱱᱩᱠᱩ ᱪᱮᱛᱟᱱ ᱨᱮ ᱢᱤᱫᱴᱟᱝ ᱤᱧᱟᱹᱜ ᱫᱚ, ᱢᱟᱱᱮ, ᱪᱮᱫ ᱠᱚ ᱢᱮᱛᱟᱜᱼᱟ, ᱢᱟᱱᱮ ᱵᱤᱛᱨᱤᱥᱱᱟ ᱜᱮ, ᱢᱟᱱᱮ ᱟᱹᱲᱤᱥ ᱢᱮᱱᱟᱜᱼᱟ, ᱠᱚᱢ ᱵᱮᱥᱤ ᱱᱚᱣᱟ ᱫᱚ ᱵᱷᱟᱭᱨᱟᱞ ᱠᱟᱱᱟ᱾ ᱛᱚ ᱱᱩᱠᱩ ᱫᱚ ᱛᱤᱱᱟᱹᱜ ᱜᱟᱱ ᱠᱚ ᱜᱚᱲᱚᱜᱼᱟ ᱤᱧ ᱫᱚ ᱵᱟᱹᱧ ᱞᱟᱹᱭ ᱫᱟᱲᱮᱭᱟᱜ ᱠᱟᱱᱟ᱾ ᱛᱚᱵᱮ ᱟᱵᱚᱨᱮᱱ ᱡᱟᱦᱟᱸᱭ ᱨᱮᱸᱜᱮᱡ ᱦᱚᱲ, ᱵᱚᱨᱫᱷᱚᱢᱟᱱ ᱨᱮᱱ, ᱦᱩᱜᱽᱞᱤ ᱨᱮᱱ, ᱡᱟᱦᱟᱸᱭ ᱱᱟᱢᱟᱞ ᱠᱟᱹᱢᱤ ᱠᱟᱛᱮ ᱠᱚ ᱡᱚᱢ ᱫᱟ, ᱱᱩᱠᱩ ᱡᱩᱫᱤ 50 ᱴᱟᱠᱟ, 100 ᱴᱟᱠᱟ ᱠᱟᱛᱮ ᱡᱩᱫᱤ ᱠᱳᱱᱳ ᱨᱚᱠᱚᱢ ᱠᱳᱞ ᱨᱮᱱᱟᱜ ᱤᱪᱪᱷᱟᱹ ᱛᱟᱦᱮᱱ ᱛᱟᱠᱚᱣᱟ, ᱮᱠᱷᱚᱱ ᱫᱚ ᱱᱚᱣᱟ ᱫᱚ ᱟᱵᱚᱣᱟᱜ ᱡᱚᱛᱚᱠᱷᱚᱱ ᱵᱟᱝ ᱦᱩᱭᱩᱜ ᱠᱟᱱᱟ ᱛᱚᱛᱚᱠᱷᱚᱱ ᱯᱚᱨᱡᱚᱱᱛᱚ ᱢᱟᱱᱮ ᱤᱧᱟᱹᱜ ᱡᱟᱦᱟᱸ ᱢᱮᱱᱟᱜᱼᱟ, ᱚᱱᱛᱚᱛᱚ ᱨᱚᱢᱮᱥ ᱠᱤᱥᱠᱩ ᱧᱩᱛᱩᱢ ᱛᱮᱜᱮ ᱡᱟᱦᱟᱸ ᱤᱭᱟᱹ ᱛᱤᱧ, ᱢᱟᱱᱮ ᱪᱮᱫ ᱠᱚ ᱢᱮᱱᱟ, ᱚᱱᱟᱜᱮ ᱦᱩᱭᱩᱜ ᱠᱟᱱᱟ ᱯᱷᱳᱱ ᱯᱮ ᱦᱚᱸ ᱜᱟᱱᱚᱜᱼᱟ᱾ ᱢᱤᱱᱤᱢᱟᱢ ᱛᱟᱦᱚᱞᱮ ᱤᱧ ᱦᱚᱸ ᱡᱩᱫᱤᱧ ᱪᱟᱞᱟᱜᱼᱟ, ᱡᱟᱭᱦᱳᱠ 200-500 ᱴᱟᱠᱟ ᱦᱚᱸ ᱛᱤᱧ ᱜᱚᱲᱚ ᱫᱟᱲᱮᱭᱟᱠᱚᱣᱟ᱾ ᱠᱟᱨᱚᱱ ᱦᱚᱞᱟᱱᱟᱜ ᱥᱤᱪᱩᱭᱮᱥᱚᱱ ᱫᱚ ᱟᱞᱮ ᱦᱚᱸ ᱠᱷᱩᱵ ᱵᱟᱡᱮ ᱚᱵᱚᱥᱛᱷᱟ ᱞᱮ ᱛᱤᱸᱜᱩ ᱞᱮᱱᱟ, ᱡᱮ ᱟᱞᱮ ᱦᱚᱸ ᱠᱤᱱᱛᱩ ᱩᱱᱠᱩ ᱞᱟᱹᱜᱤᱫ ᱪᱟᱞ ᱰᱟᱞ ᱪᱮᱫ ᱜᱮ ᱵᱟᱞᱮ ᱮᱢ ᱫᱟᱲᱮ ᱠᱟᱣᱫᱟ᱾ ᱛᱮᱦᱮᱧ ᱦᱚᱥᱯᱤᱴᱟᱞ ᱨᱮ ᱪᱟᱞᱟᱣ ᱠᱟᱛᱮ ᱪᱮᱫ ᱦᱩᱭᱩᱜ ᱠᱟᱱᱟ, ᱟᱨ ᱩᱱᱠᱩᱣᱟᱜ ᱱᱟᱢᱵᱟᱨ ᱤᱧ ᱧᱟᱢ ᱟᱯᱮ ᱠᱟᱱᱟ, ᱰᱮᱰᱤᱠᱮᱴᱮᱰ ᱱᱟᱢᱵᱟᱨ, ᱡᱩᱫᱤ ᱧᱟᱢ ᱠᱟᱛᱮ ᱚᱱᱟ ᱦᱚᱸ ᱠᱚᱞ ᱟᱯᱮᱭᱟ᱾ ᱮᱠᱟᱞ᱾ ᱚᱱᱟ ᱥᱟᱶᱛᱮ ᱜᱚᱝᱠᱮ, ᱡᱟᱦᱟᱸ ᱞᱮᱠᱟ ᱫᱚ ᱦᱟᱸᱜ ᱱᱤᱛᱚᱜ ᱫᱷᱟᱹᱵᱤᱡ ᱩᱱᱠᱩ ᱦᱟᱸᱜ ᱚᱸᱰᱮᱱ ᱠᱚ ᱡᱟᱦᱟᱸ ᱥᱛᱷᱟᱭᱤ ᱵᱷᱟᱵᱽᱛᱮ ᱵᱟᱹᱪᱩᱜ ᱠᱚᱣᱟ, ᱮᱱᱠᱷᱟᱱ ᱛᱟᱭᱱᱚᱢ ᱨᱮᱱᱟᱜ ᱥᱴᱮᱯ ᱥᱮ ᱪᱮᱫ ᱞᱮᱠᱟ ᱵᱷᱟᱵᱽᱛᱮ ᱩᱱᱠᱩ ᱟᱯᱮ ᱚᱸᱰᱮ ᱥᱛᱷᱟᱭᱤ ᱵᱷᱟᱵᱽ ᱛᱮᱯᱮ ᱫᱚᱦᱚ ᱠᱚᱣᱟ, ᱥᱮ ᱪᱮᱫ ᱯᱞᱮᱱᱤᱝ ᱛᱮ ᱚᱸᱰᱮ ᱡᱮᱱᱚ ᱥᱟᱨᱟ ᱡᱤᱵᱚᱱ ᱠᱚ ᱛᱟᱦᱮᱸ ᱫᱟᱲᱮᱭᱟᱜ ᱢᱟ ᱥᱟᱱᱛᱤ ᱛᱮ, ᱥᱩᱠ ᱥᱟᱱᱛᱤ ᱛᱮ, ᱚᱱᱟ ᱞᱟᱹᱜᱤᱫ ᱯᱮ ᱵᱮᱵᱚᱥᱛᱷᱟᱭ ᱫᱟᱯᱮ? ᱯᱚᱨᱮᱨ ᱥᱴᱮᱯ ᱪᱮᱫ ᱦᱩᱭᱩᱜᱼᱟ? ᱮᱠᱷᱚᱱ ᱯᱚᱨᱚᱵᱚᱨᱛᱤ ᱯᱚᱫᱚᱠᱷᱮᱯ ᱫᱚ ᱫᱤᱥᱚᱢ ᱨᱮᱱ ᱦᱚᱲ ᱟᱜᱮ ᱡᱷᱚᱛᱚ ᱠᱚ ᱵᱟᱲᱟᱭ ᱦᱚᱪᱚ, ᱡᱷᱚᱛᱚ ᱠᱚᱛᱮ ᱢᱤᱫᱴᱟᱝ ᱵᱚᱱ ᱪᱤᱱᱛᱟᱹ ᱞᱮᱜᱮ, ᱱᱚᱣᱟ ᱫᱚ ᱟᱵᱚᱣᱟᱜ ᱵᱮᱠᱛᱤᱜᱚᱛᱚ ᱤᱭᱟᱹ ᱫᱚ ᱵᱟᱝ ᱠᱟᱱᱟ᱾ ᱦᱮᱸ, ᱪᱮᱫ ᱞᱮᱠᱟ ᱵᱷᱟᱵᱮ ᱟᱨᱛᱷᱤᱠ ᱜᱚᱲᱚ ᱵᱚᱱ ᱮᱢᱟ ᱠᱚᱣᱟ, ᱪᱮᱫ ᱞᱮᱠᱟ ᱵᱷᱟᱵᱮ ᱩᱱᱠᱩᱣᱟᱜ ᱚᱲᱟᱜ ᱨᱮᱱᱟᱜ ᱥᱟᱯᱳᱨᱴ ᱵᱚᱱ ᱮᱢᱟ ᱠᱚᱣᱟ, ᱱᱚᱣᱟ ᱫᱚ ᱢᱟᱱᱮ ᱡᱷᱚᱛᱚ ᱨᱚᱠᱚᱢ ᱟᱵᱚ ᱟᱹᱫᱤᱵᱟᱹᱥᱤ ᱜᱟᱶᱛᱟ, ᱥᱚᱝᱜᱚᱴᱷᱚᱱ, ᱵᱩᱫᱽᱫᱷᱤᱡᱤᱵᱤ ᱢᱚᱦᱚᱞ ᱡᱷᱚᱛᱚ ᱛᱮ ᱢᱤᱫᱴᱟᱝ ᱫᱩᱲᱩᱵ ᱠᱟᱛᱮ ᱜᱚᱴᱟ ᱦᱩᱭᱩᱜᱼᱟ᱾ ᱮᱠᱷᱚᱱ ᱱᱤᱛᱚᱜ ᱫᱚ ᱟᱞᱮ ᱫᱚ ᱡᱟᱦᱟᱸ ᱦᱩᱭᱩᱜ ᱠᱟᱱᱟ, ᱥᱤᱪᱩᱭᱮᱥᱚᱱ ᱠᱳᱱᱳ ᱨᱚᱠᱚᱢ ᱯᱟᱨᱚᱢ ᱠᱟᱛᱮ ᱮᱭ ᱢᱩᱦᱩᱨᱛᱮ ᱡᱚᱛᱚᱴᱟ ᱥᱟᱯᱳᱨᱴ ᱮᱢ ᱜᱟᱱᱚᱜᱼᱟ, ᱚᱱᱟᱜᱮ ᱪᱮᱥᱴᱟ ᱦᱩᱭᱩᱜ ᱠᱟᱱᱟ᱾ ᱱᱚᱣᱟ ᱫᱚ ᱟᱵᱚ ᱡᱷᱚᱛᱚ ᱦᱚᱲ ᱠᱚᱛᱮ ᱰᱤᱥᱤᱥᱚᱱ ᱵᱚᱱ ᱦᱟᱛᱟᱣᱟ᱾ ᱮᱠᱟᱞ᱾ ᱮᱱᱠᱷᱟᱱ ᱜᱚᱝᱠᱮ, ᱢᱩᱪᱟᱹᱫ ᱨᱮ ᱱᱚᱣᱟ ᱠᱚ ᱤᱫᱤ ᱠᱟᱛᱮ ᱛᱮᱦᱮᱧ ᱡᱟᱦᱟᱸ ᱞᱮᱠᱟ ᱥᱟᱱᱛᱟᱲ ᱪᱮᱛᱟᱱ ᱨᱮ ᱱᱟᱦᱟᱪᱟᱨ ᱧᱮᱞᱚᱜ ᱠᱟᱱᱟ, ᱱᱚᱣᱟ ᱠᱚ ᱤᱫᱤ ᱠᱟᱛᱮ ᱢᱩᱪᱟᱹᱫ ᱨᱮ ᱪᱮᱫ ᱢᱮᱥᱮᱡᱽ ᱮᱢ ᱮᱢᱟ? ᱮᱠᱷᱚᱱ ᱵᱟᱨᱮ ᱵᱟᱨᱮ ᱟᱵᱚ ᱡᱟᱦᱟᱸ ᱵᱚᱱ ᱧᱮᱞ ᱧᱟᱢ ᱮᱫᱟ, ᱱᱚᱣᱟ ᱫᱚ ᱦᱩᱭᱩᱜ ᱠᱟᱱ ᱛᱟᱵᱚᱱᱟ ᱡᱮ ᱯᱨᱚᱥᱟᱥᱚᱱᱤᱠ ᱯᱚᱞᱤᱴᱤᱠᱟᱞ ᱯᱟᱨᱴᱤ ᱱᱩᱠᱩᱣᱟᱜ ᱢᱚᱫᱚᱫ ᱛᱮ ᱠᱚᱠᱷᱚᱱᱳ ᱫᱮᱣᱪᱟᱨᱮ, ᱠᱚᱠᱷᱚᱱᱳ ᱯᱟᱸᱪᱟᱢᱤ, ᱠᱚᱠᱷᱚᱱᱳ ᱦᱩᱭᱩᱜ ᱠᱟᱱᱟ ᱚᱡᱳᱫᱽᱫᱷᱟ, ᱠᱚᱠᱷᱚᱱᱳ ᱦᱩᱭᱩᱜ ᱠᱟᱱᱟ ᱪᱳᱯᱲᱟ᱾ ᱮᱭ ᱢᱩᱦᱩᱨᱛᱮ ᱱᱤᱭᱟᱨ ᱟᱵᱟᱣᱩᱴ ᱯᱨᱟᱭ 35,000 ᱵᱤᱜᱷᱟ ᱡᱚᱢᱤ ᱫᱤᱠᱩ, ᱢᱟᱱᱮ ᱱᱩᱠᱩ ᱯᱨᱚᱥᱟᱥᱚᱱᱤᱠ ᱤᱭᱟᱹ, ᱢᱟᱱᱮ ᱯᱚᱥᱪᱤᱢᱵᱚᱝᱜᱚ ᱨᱮ ᱴᱟᱨᱜᱮᱴ ᱢᱮᱱᱟᱜᱼᱟ, ᱡᱟᱦᱟᱸ ᱠᱷᱚᱱ ᱩᱪᱪᱷᱮᱫ ᱨᱮᱱᱟᱜ ᱯᱚᱨᱤᱠᱚᱞᱯᱚᱱᱟ ᱠᱚ ᱠᱚᱨᱟᱣ ᱠᱟᱫᱟ᱾ 35,000 ᱵᱤᱜᱷᱟ ᱠᱷᱚᱱ ᱟᱵᱚ ᱩᱪᱪᱷᱮᱫ ᱠᱟᱛᱮ ᱡᱟᱦᱟᱸ ᱨᱮᱢ ᱛᱟᱦᱮᱱ, ᱡᱚᱢ ᱧᱟᱢ ᱵᱟᱢ ᱧᱟᱢ, ᱚᱱᱟ ᱫᱚ ᱧᱮᱞ ᱫᱚ ᱵᱟᱝ ᱠᱟᱱᱟ, ᱩᱪᱪᱷᱮᱫ ᱨᱮᱱᱟᱜ ᱢᱤᱫᱴᱟᱝ ᱯᱚᱨᱤᱠᱚᱞᱯᱚᱱᱟ ᱢᱮᱱᱟᱜᱼᱟ, ᱚᱱᱟ ᱥᱮᱫ ᱠᱚ ᱪᱟᱞᱟᱜ ᱠᱟᱱᱟ᱾ ᱛᱟᱦᱞᱮ ᱱᱩᱠᱩ ᱫᱚ ᱮᱠᱮᱨ ᱯᱚᱨ ᱮᱠ ᱡᱮ ᱯᱨᱚᱵᱞᱮᱢ ᱠᱚ ᱛᱳᱭᱨᱤ ᱤᱫᱤᱭᱮᱫᱟ, ᱢᱤᱫᱴᱟᱝ ᱥᱨᱮᱱᱤ ᱯᱨᱚᱵᱞᱮᱢ ᱮ ᱛᱳᱭᱨᱤᱭᱮᱫᱟ, ᱟᱵᱚ ᱫᱚ ᱚᱱᱟ ᱯᱨᱚᱵᱞᱮᱢ ᱥᱚᱞᱵᱷ ᱵᱚᱱ ᱪᱟᱞᱟᱜ ᱠᱟᱱᱟ᱾ ᱟᱵᱚ ᱫᱚ ᱥᱚᱞᱵᱷ ᱵᱚᱱ ᱪᱟᱞᱟᱜ ᱠᱟᱱᱟ᱾ ᱟᱵᱚ ᱫᱚ ᱱᱚᱰᱮ ᱥᱠᱩᱞ ᱠᱚ, ᱦᱳᱥᱴᱮᱞ ᱠᱚ ᱵᱚᱱᱫᱚᱭᱮᱫᱟ, ᱟᱵᱚ ᱫᱚ ᱦᱳᱥᱴᱮᱞ ᱡᱷᱤᱡ ᱞᱟᱹᱜᱤᱫ ᱟᱱᱫᱳᱞᱚᱱ ᱵᱚᱱ ᱠᱚᱨᱟᱣ ᱮᱫᱟ᱾ ᱟᱵᱚᱨᱮᱱ ᱦᱩᱭᱩᱜ ᱠᱟᱱᱟ ᱪᱟᱹᱠᱨᱤ ᱮᱴᱟᱜ ᱦᱚᱲ ᱠᱚ ᱮᱢᱟ ᱠᱟᱱᱟ, ᱟᱵᱚ ᱫᱚ ᱟᱱᱫᱳᱞᱚᱱ ᱵᱚᱱ ᱪᱟᱞᱟᱣ ᱮᱫᱟ᱾ ᱟᱵᱚ ᱫᱚ ᱦᱩᱭᱩᱜ ᱠᱟᱱᱟ ᱡᱟᱦᱟᱸ ᱨᱮ ᱡᱚᱢᱤ ᱠᱚ ᱨᱮᱡ ᱮᱫ ᱵᱚᱱᱟ, ᱟᱵᱚ ᱫᱚ ᱚᱱᱟ ᱟᱱᱫᱳᱞᱚᱱ ᱵᱚᱱ ᱪᱟᱞᱟᱜ ᱠᱟᱱᱟ᱾ ᱮᱠᱷᱚᱱ ᱫᱚ ᱱᱚᱣᱟ ᱱᱚᱝᱠᱟ ᱥᱤᱥᱴᱮᱢ ᱵᱟᱝ ᱠᱟᱛᱮ ᱠᱟᱹᱴᱤᱡ ᱡᱩᱫᱤ ᱩᱞᱴᱟᱹ ᱵᱷᱟᱵᱮ ᱵᱚᱱ ᱪᱤᱱᱛᱟᱹᱭᱟ ᱡᱮ ᱟᱵᱚᱣᱟᱜ ᱡᱚᱱᱚᱥᱚᱝᱠᱷᱟ, ᱵᱤᱥᱮᱥ ᱠᱚᱨᱮ ᱟᱹᱫᱤᱵᱟᱹᱥᱤ ᱡᱚᱱᱚᱜᱳᱥᱴᱤ, ᱢᱟᱱᱮ ᱵᱷᱟᱨᱚᱛᱵᱚᱨᱥᱚ ᱨᱮ ᱡᱟᱦᱟᱸᱭ ᱠᱚ ᱢᱮᱱᱟᱜ ᱠᱚᱣᱟ, ᱟᱵᱚ ᱟᱹᱫᱤᱵᱟᱹᱥᱤ ᱢᱟᱱᱮ ᱤᱧ ᱫᱚ ᱥᱩᱫᱷᱩ ᱥᱟᱱᱛᱟᱲ ᱫᱚ ᱵᱟᱹᱧ ᱞᱟᱹᱭᱫᱟ, ᱡᱟᱦᱟᱸᱭ ᱚᱛᱛᱟᱪᱟᱨᱤᱛᱚ, ᱢᱤᱫᱴᱟᱝ ᱵᱟᱣᱞᱤ ᱦᱚᱸ ᱢᱤᱫᱴᱟᱝ ᱥᱟᱱᱛᱟᱲ ᱠᱷᱚᱱ ᱵᱮᱥᱤ ᱚᱛᱛᱟᱪᱟᱨᱤᱛᱚ, ᱢᱤᱫᱴᱟᱝ ᱠᱟᱢᱟᱨ ᱦᱚᱸ ᱢᱚᱴᱟᱢᱩᱴᱤ ᱥᱟᱱᱛᱟᱲ ᱠᱷᱚᱱ ᱵᱮᱥᱤ ᱚᱛᱛᱟᱪᱟᱨᱤᱛᱚ᱾ ᱟᱵᱚ ᱱᱩᱠᱩ ᱞᱟᱛᱟᱨ ᱜᱟᱛᱟᱠ ᱡᱷᱚᱛᱚ ᱡᱩᱫᱤ ᱵᱚᱱ ᱢᱮᱥᱟᱜᱼᱟ, ᱢᱮᱥᱟ ᱠᱟᱛᱮ ᱛᱮᱦᱮᱧ ᱡᱩᱫᱤ ᱟᱠᱚ ᱪᱮᱛᱟᱱ ᱱᱚᱣᱟ ᱚᱛᱛᱟᱪᱟᱨ ᱵᱚᱱ ᱟᱹᱜᱩᱭᱟ, ᱠᱳᱞᱠᱟᱛᱟ ᱨᱮᱱᱟᱜ ᱡᱟᱭᱜᱟ ᱠᱷᱚᱱ ᱟᱠᱚ ᱵᱚᱱ ᱩᱪᱪᱷᱮᱫ ᱠᱚᱣᱟ, ᱴᱟᱣᱩᱱᱥᱤᱯ ᱠᱷᱚᱱ ᱟᱠᱚ ᱵᱚᱱ ᱩᱪᱪᱷᱮᱫ ᱠᱚᱣᱟ, ᱛᱟᱦᱚᱞᱮ ᱢᱚᱱᱮ ᱦᱚᱭ ᱠᱷᱮᱞ ᱛᱮᱫ ᱫᱚ ᱟᱹᱰᱤ ᱵᱷᱟᱜᱮ ᱦᱩᱭᱩᱜᱼᱟ, ᱱᱚᱣᱟ ᱜᱮ ᱦᱩᱭ ᱨᱮᱱᱟᱜ ᱫᱚᱨᱠᱟᱨ ᱢᱚᱱᱮ ᱦᱚᱭ ᱢᱮᱱᱟᱜᱼᱟ᱾ ᱟᱭᱢᱟ ᱥᱟᱨᱦᱟᱣ ᱜᱚᱝᱠᱮ, ᱛᱟᱭᱚᱢ ᱫᱟᱨᱟᱢ ᱡᱟᱦᱟᱱᱟᱜ ᱜᱮ ᱟᱯᱰᱮᱴ ᱵᱟᱲᱟᱭ ᱛᱮᱭᱟᱜ ᱛᱟᱦᱮᱱᱟ, ᱚᱵᱚᱥᱥᱳᱭ ᱠᱚᱱᱴᱮᱠᱴ ᱟᱞᱮ᱾ ᱮᱱᱠᱷᱟᱱ ᱟᱹᱵᱤᱱ ᱥᱟᱶ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱡᱚᱦᱟᱨ, ᱱᱚᱣᱟ ᱥᱟᱶᱛᱮ ᱜᱚᱝᱠᱮ ᱟᱹᱵᱤᱱ ᱦᱚᱸ ᱡᱚᱦᱟᱨ ᱩᱱᱟᱹᱜ ᱜᱷᱟᱹᱲᱤᱡ ᱚᱠᱛᱚ ᱮᱢ ᱞᱟᱹᱜᱤᱫ ᱛᱮ᱾ ᱦᱮᱸ, ᱥᱟᱱᱟᱢ ᱠᱚᱜᱮ ᱡᱚᱦᱟᱨ᱾